ᱠᱚ ᱧᱮᱞ ᱛᱟᱵᱤᱱ, ᱪᱮᱫ ᱞᱮᱠᱟ ᱨᱤᱸᱜᱩᱫ ᱠᱚ ᱡᱚᱢ ᱠᱷᱮᱨᱪᱚ ᱪᱟᱵᱟ ᱠᱮᱫ ᱛᱟᱵᱤᱱᱟ᱾ ᱱᱚᱰᱮ ᱪᱟᱣᱞᱮ ᱡᱚᱢ ᱥᱟᱱᱟᱭᱮᱫ ᱵᱤᱱᱟ? ᱟᱭᱳ, ᱟᱪᱪᱷᱟ ᱫᱟᱠᱟ ᱞᱩᱣᱟᱹᱧ ᱢᱮ, ᱟᱹᱰᱤ ᱡᱳᱨ ᱨᱮᱸᱜᱮᱡᱤᱧ ᱠᱟᱱᱟ᱾ ᱱᱟ ᱱᱩᱠᱩ ᱜᱤᱫᱽᱨᱟᱹ ᱛᱤᱠᱤᱱ ᱟᱹᱪᱩᱨ ᱨᱮᱜᱮ ᱫᱟᱠᱟ ᱠᱚ ᱡᱚᱢ ᱠᱮᱜᱼᱟ, ᱟᱨᱦᱚᱸ ᱱᱤᱛᱚᱜ ᱛᱮᱜᱮ ᱫᱟᱠᱟ ᱨᱮᱸᱜᱮᱡ ᱠᱮᱫ ᱠᱚᱣᱟ᱾ ᱮᱱᱟ ᱱᱩᱠᱩ ᱜᱤᱫᱽᱨᱟᱹ ᱞᱟᱡ ᱨᱮᱫᱚ ᱪᱮᱫ ᱥᱮᱸᱜᱮᱞ ᱡᱩᱞᱩᱜ ᱠᱟᱱᱟ ᱥᱮ ᱪᱮᱫ ᱱᱟ? ᱟᱭᱳ, ᱛᱟᱥᱮ ᱞᱚᱜᱚᱱ ᱫᱷᱟᱨᱟ ᱞᱩᱣᱟᱹᱧ ᱢᱮ, ᱟᱹᱰᱤ ᱡᱳᱨ ᱨᱮᱸᱜᱮᱡᱤᱧ ᱠᱟᱱᱟ᱾ ᱠᱷᱤᱞᱟᱹᱯᱤᱧ ᱦᱟᱸᱜ, ᱨᱟᱹᱜᱤ ᱦᱚᱪᱚᱧ ᱠᱟᱱᱟ ᱠᱚ᱾ ᱮᱱᱟ, ᱥᱟᱜᱟᱞ ᱥᱟᱜᱟᱞ ᱜᱤᱫᱽᱨᱟᱹ ᱫᱚ ᱪᱤᱠᱟᱹ ᱠᱚᱣᱟ? ᱦᱮᱸᱫᱟᱭᱟ᱾ ᱭᱟ, ᱚᱠᱚᱭᱟᱜ ᱵᱷᱩᱜᱟᱹᱜ ᱨᱤᱧ ᱵᱚᱞᱚ ᱦᱮᱡ ᱮᱱᱟ? ᱱᱚᱣᱟ ᱫᱚ ᱟᱞᱮᱭᱟᱜ ᱵᱷᱩᱜᱟᱹᱜ ᱥᱮ ᱚᱠᱚᱭᱟᱜ ᱵᱷᱩᱜᱟᱹᱜ? ᱵᱟᱯ ᱨᱮ, ᱵᱟᱯ ᱨᱮ, ᱧᱩᱛ ᱨᱮ 12ᱧ ᱵᱟᱡᱟᱣ ᱪᱟᱵᱟ ᱟᱠᱟᱱᱟ᱾ ᱭᱟ, ᱚᱠᱚᱭᱟᱜ ᱴᱟᱹᱴᱤ ᱫᱩᱣᱟᱹᱨ ᱵᱷᱩᱜᱟᱹᱜ ᱨᱤᱧ ᱵᱚᱞᱚ ᱦᱮᱡ ᱮᱱᱟ? ᱢᱟ ᱵᱟᱠᱷᱟᱱ ᱥᱚᱠᱛᱚ ᱠᱚ ᱮᱜᱮᱨ ᱠᱟᱹᱧ ᱢᱮ᱾ ᱮᱭᱟ, ᱧᱩᱛ ᱢᱮᱱ ᱴᱚᱭᱟᱜ ᱪᱟᱵᱟ ᱟᱠᱟᱱ ᱫᱚ᱾ ᱪᱮᱫ ᱢᱟᱥᱮ ᱵᱟᱠᱚ ᱮᱜᱮᱨ ᱢᱮᱭᱟ? ᱟᱢ ᱠᱩᱢᱵᱽᱲᱩ ᱵᱷᱟᱹᱵᱤ ᱠᱟᱛᱮ ᱡᱟᱦᱟᱸᱭ ᱚᱲᱟᱜ ᱵᱚᱞᱚ ᱦᱮᱡ ᱠᱚᱜᱼᱟ, ᱢᱮᱱᱠᱷᱟᱱ ᱜᱤᱫᱽᱨᱟᱹ ᱠᱩᱢᱵᱽᱲᱩ ᱵᱷᱟᱹᱵᱤ ᱠᱟᱛᱮ ᱡᱟᱛᱮ ᱫᱟᱞ ᱠᱚ ᱥᱚᱠᱛᱚ ᱠᱚ ᱫᱟᱞ ᱠᱟᱢᱟ᱾ ᱡᱟᱦᱟᱸ ᱠᱟᱱ ᱜᱮ, ᱱᱚᱰᱮ ᱠᱷᱚᱱ ᱫᱚ ᱚᱲᱟᱜ ᱫᱷᱟᱹᱵᱤᱡ ᱥᱮᱨᱮᱧ ᱥᱮᱨᱮᱧ ᱛᱤᱧ ᱵᱚᱞᱚ ᱥᱮᱱ ᱞᱮᱱ ᱜᱮ ᱟᱫᱚ᱾ ए बेटा, क्रिस का गाना सुनेगा क्या? ᱦᱮᱸ? ᱢᱟᱥᱮ, ᱭᱟ, ᱱᱩᱭ ᱜᱤᱫᱽᱨᱟᱹᱧ ᱠᱩᱞᱤ ᱠᱮᱫᱮ ᱠᱷᱟᱱ ᱢᱟ ᱚᱱᱮ ᱯᱮᱱᱴᱩᱱ ᱠᱚ ᱫᱟᱹᱲ ᱵᱟᱹᱜᱤ ᱠᱟᱛᱮ ᱮᱠᱵᱟᱨ ᱚᱲᱮᱡ ᱯᱟᱲᱟᱭ ᱫᱟᱹᱲ ᱠᱮᱜᱼᱟ᱾ ᱮ ᱵᱟᱹᱵᱩ, ᱭᱟ, ᱯᱮᱱᱴᱩᱱ ᱫᱚ ᱤᱫᱤ ᱛᱚᱨᱟᱭ ᱛᱟᱢ ᱪᱮ? ᱦᱮᱸ? ᱚ, ᱢᱟ ᱡᱟᱦᱟᱸ ᱠᱟᱱ ᱜᱮ, ᱱᱚᱰᱮ ᱠᱷᱚᱱ ᱫᱚ ᱠᱟᱹᱴᱤᱡ ᱥᱮᱨᱮᱧ ᱥᱮᱨᱮᱧ ᱛᱮ ᱚᱲᱟᱜ ᱵᱷᱤᱛᱤᱨ ᱥᱮᱫ ᱵᱚᱞᱚ ᱞᱮᱱ ᱜᱮ᱾ दिल दिया। प्यार ना किया। दिल ना दिया, दिल ना लिया, बोलो ना बोलो क्या किया। अच्छी दुनिया में भी अगर प्यार ना किया तो क्या किया? ए बेटा! दिल ना दिया, दिल ᱯᱮ, ᱡᱚᱭ ᱵᱟᱹᱵᱩ ᱠᱚ᱾ ᱵᱟᱢ ᱧᱮᱧᱮᱞ ᱠᱟᱱᱟ ᱠᱟᱲᱟ ᱨᱟᱯᱟᱜ ᱫᱚ? ᱩᱱ ᱥᱮᱬᱟᱧ ᱛᱤᱸᱜᱩ ᱟᱠᱟᱱᱟ᱾ ᱮ ᱜᱚ, ᱟᱢ ᱜᱮ ᱱᱚᱰᱮ ᱦᱩᱨᱩᱫ ᱠᱷᱩᱱᱴᱟᱹ ᱞᱮᱠᱟ ᱠᱚᱴ ᱠᱚᱴᱮᱢ ᱛᱤᱸᱜᱩ ᱟᱠᱟᱱᱟ᱾ ᱤᱧ ᱫᱩᱧ ᱢᱮᱱᱟ ᱚᱠᱚᱭ ᱰᱟᱹᱱ ᱢᱟᱹᱭᱡᱩ ᱥᱮ ᱪᱤᱞᱤ ᱪᱚᱭ ᱚᱲᱟᱜ ᱫᱩᱣᱟᱹᱨ᱾ ᱰᱟᱹᱱᱮᱢ ᱧᱩᱛᱩᱢ ᱠᱤᱫᱤᱧᱟ? ᱱᱚᱰᱮ ᱦᱮᱡ ᱞᱮᱱ ᱢᱮ᱾ ᱮᱱᱟ, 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 ᱡᱷᱟᱹᱞᱮ ᱥᱟᱵ᱾ ᱮ ᱵᱟᱵᱟ ᱨᱮ᱾ ᱛᱟ ᱞᱟᱴᱟ ᱜᱟᱡᱟᱲ ᱠᱚᱧ ᱥᱚᱢᱟᱱ ᱟᱹᱜᱩ ᱜᱚᱫ ᱠᱮᱜᱼᱟ ᱥᱮ ᱵᱟᱝ? ᱮᱠᱫᱚᱢ ᱦᱚᱨᱮᱢ ᱫᱮᱠᱷᱟᱜ ᱠᱟᱱᱟ᱾ ᱮ ᱜᱚ, ᱳᱭ᱾ ᱱᱩᱱᱟᱹᱜ ᱠᱚᱢ ᱞᱟᱹᱰᱩ ᱫᱚᱢ ᱟᱹᱜᱩ ᱠᱟᱜ ᱫᱚ, ᱜᱤᱫᱽᱨᱟᱹ ᱱᱟᱢ ᱠᱩᱲᱟᱹᱣ ᱦᱚᱪᱚ ᱠᱚᱣᱟ᱾ ᱜᱚᱡ ᱮᱱᱟ ᱠᱚ᱾ ᱭᱟ, ᱫᱤᱠᱩ ᱢᱟᱠᱚ ᱜᱚᱡ ᱪᱟᱵᱟᱭ, ᱢᱤᱫᱴᱟᱝ ᱥᱩᱢᱩᱝ ᱮ ᱥᱟᱨᱮᱡ ᱮᱱᱟ᱾ ᱡᱟᱦᱟᱸ ᱟᱹᱰᱤᱭᱟᱹ ᱛᱟᱦᱮᱸ ᱠᱟᱛᱮ ᱤᱱᱟᱹᱜᱤᱧ ᱟᱹᱜᱩ ᱟᱠᱟᱫ ᱫᱚ, ᱚᱱᱟ ᱜᱮ ᱱᱩᱠᱩ ᱞᱮᱸᱫᱟ ᱴᱨᱮ ᱦᱟᱹᱴᱤᱧ ᱟᱠᱚᱢ ᱥᱮ᱾ ᱯᱟᱹᱦᱩᱲ ᱛᱟᱢ ᱫᱚ ᱩᱠᱩᱨᱤᱡ? ᱟᱨᱟᱵᱤᱱᱟᱹᱧ᱾ ᱭᱟ, ᱚᱠᱚᱭ ᱚᱠᱚᱨ ᱫᱩᱥᱤᱭᱟᱹ ᱢᱟᱹᱡᱩ ᱪᱚᱭ ᱪᱷᱤᱢᱟᱹᱫᱤᱧ᱾ ᱮᱭᱟ, ᱥᱟᱺᱰᱤ ᱢᱟ ᱢᱤᱫ ᱫᱷᱟᱣ ᱜᱮ ᱩᱰᱟᱹᱣ ᱞᱮᱱ, ᱫᱚᱥᱨᱟ ᱩᱰᱟᱹᱣ ᱵᱚᱫᱚᱞ ᱛᱮᱠᱷᱟᱱ ᱜᱮ ᱞᱟᱴᱟᱣ ᱦᱚᱪᱚᱭᱮᱱᱟᱭ᱾ ᱟᱨ ᱢᱟ ᱛᱤᱸᱜᱩ ᱨᱮᱜᱮ ᱵᱟᱭ ᱴᱟᱨᱦᱟᱣ, ᱪᱤᱠᱟᱹᱭᱮᱭᱟᱢ ᱢᱟᱥᱮ ᱞᱟᱹᱭ ᱢᱮ? ᱮ ᱜᱚ, ᱦᱳᱭ᱾ ᱤᱧ ᱢᱟᱧ ᱟᱲᱤ ᱫᱟᱠᱟ ᱴᱷᱤᱠ ᱞᱮᱫ ᱫᱚ, ᱜᱤᱫᱽᱨᱟᱹ ᱫᱚ ᱪᱮᱫ ᱵᱩᱞᱩᱝ ᱥᱟᱞᱟᱜ ᱞᱟᱝ ᱡᱚᱢ ᱦᱚᱪᱚ ᱠᱚᱣᱟ? ᱚᱦᱚ, ᱟᱢ ᱫᱚ ᱪᱮᱫᱟᱜ ᱮᱢ ᱩᱭᱦᱟᱹᱨᱚᱜ ᱠᱟᱱᱟ ᱢᱟᱥᱮ ᱞᱟᱹᱭ ᱢᱮ? ᱵᱟᱢ ᱩᱭᱦᱟᱹᱨᱚᱜᱼᱟ᱾ ᱮ, ᱟᱢ ᱫᱚᱢ ᱢᱮᱱᱟ ᱪᱚᱨᱯᱚ ᱫᱚ ᱪᱮᱫ ᱮ ᱠᱚᱠᱞᱚ ᱜᱮᱭᱟ? ᱭᱟ, ᱥᱟᱺᱰᱤ ᱜᱮᱥᱮᱧ ᱦᱟᱨᱟᱣᱮᱱᱟ, ᱢᱮᱱᱠᱷᱟᱱ ᱚᱱᱟ ᱡᱷᱚᱞᱟ ᱨᱮ 1 ᱠᱤᱞᱳ ᱥᱩᱠᱨᱤ ᱡᱤᱞᱤᱧ ᱟᱹᱜᱩ ᱛᱚᱨᱟ ᱟᱠᱟᱫᱟ᱾ ᱫᱩ, ᱚᱱᱟ ᱜᱮ ᱴᱤᱭᱟᱹᱞ ᱴᱟᱯᱚᱞ ᱨᱟᱥᱮ ᱠᱟᱜ ᱢᱮ ᱟᱨ ᱱᱩᱠᱩ ᱟᱞᱮ ᱞᱮᱸᱫᱟ ᱴᱩᱨᱟᱹ ᱡᱷᱚᱛᱚ ᱡᱚᱢ ᱦᱚᱪᱚ᱾ ᱢᱟᱨᱟᱝ ᱵᱟᱹᱵᱩ ᱞᱟᱹᱜᱤᱫ ᱫᱚᱛᱚ ᱯᱮᱱᱴ ᱦᱚᱸᱛᱚ ᱵᱟᱢ ᱟᱹᱜᱩ ᱠᱟᱜᱼᱟ᱾ ᱦᱟᱯᱮ ᱱᱟ, ᱩᱱᱤ ᱰᱟᱝᱨᱤ ᱜᱩᱯᱤ ᱜᱮ ᱵᱟᱭ ᱥᱮᱱᱚᱜᱼᱟ᱾ ᱞᱟᱹᱭ ᱠᱮᱭᱟ, ᱢᱟᱨᱟᱝ ᱵᱟᱹᱵᱩ ᱰᱟᱝᱨᱤ ᱜᱩᱯᱤ ᱜᱮ ᱵᱟᱭ ᱥᱮᱱᱚᱜᱼᱟ? ᱵᱟᱭ ᱥᱮᱱᱚᱜ ᱵᱟᱠᱷᱟᱱ ᱫᱚ᱾ ᱦᱮᱸ? ᱛᱟᱞᱟ ᱵᱟᱹᱵᱩ ᱞᱟᱹᱜᱤᱫ ᱜᱟᱢᱪᱷᱟ ᱦᱚᱸᱛᱚ ᱵᱟᱢ ᱟᱹᱜᱩ ᱞᱮᱜᱼᱟ᱾ ᱦᱟᱯᱮ ᱱᱟ, ᱩᱱᱤ ᱥᱤᱭᱳᱜ ᱜᱮ ᱵᱟᱭ ᱥᱮᱱᱚᱜᱼᱟ᱾ ᱩᱱᱤ ᱦᱚᱸ ᱥᱤᱭᱳᱜ ᱜᱮ ᱵᱟᱭ ᱥᱮᱱᱚᱜᱼᱟ? ᱵᱟᱭ ᱥᱮᱱᱚᱜ ᱵᱟᱠᱷᱟᱱ ᱫᱚ᱾ ᱦᱩᱰᱤᱧ ᱵᱤᱴᱤ ᱞᱟᱹᱜᱤᱫ ᱪᱚᱯᱚᱞ ᱦᱚᱸᱛᱚ ᱵᱟᱢ ᱟᱹᱜᱩ ᱛᱚᱨᱟ ᱞᱮᱜᱼᱟ᱾ ᱦᱟᱯᱮ ᱱᱟ, ᱩᱱᱤ ᱢᱟᱛᱠᱚᱢ ᱦᱟᱞᱟᱝ ᱜᱮ ᱵᱟᱭ ᱥᱮᱱᱚᱜᱼᱟ᱾ ᱭᱟᱧ ᱟᱹᱜᱩ ᱟᱠᱚᱣᱟ᱾ ᱛᱤᱥ ᱦᱤᱞᱳᱜ? ᱫᱟᱨᱟᱭ ᱦᱟᱴ ᱛᱮ ᱠᱷᱟᱱ ᱜᱮ ᱱᱟ ᱱᱚᱣᱟ ᱨᱟᱭᱨᱚᱝᱯᱩᱨ ᱵᱟᱡᱟᱨ ᱠᱷᱚᱱᱤᱧ ᱟᱹᱜᱩᱣᱟ᱾ ᱫᱟᱨᱟᱭ ᱦᱟᱴ ᱛᱮ ᱧᱩ ᱵᱩᱞ ᱠᱟᱛᱮᱢ ᱦᱤᱡᱩᱜ ᱠᱟᱱᱟ? ᱮᱭᱟ ᱢᱟᱥᱮ, ᱮᱭᱟ ᱥᱟᱺᱰᱤ ᱠᱤᱨᱤᱧ ᱫᱚ ᱯᱩᱭᱥᱟᱹ ᱢᱟᱧ ᱪᱟᱵᱟ ᱠᱮᱫ, ᱟᱨᱚ ᱚᱠᱟᱨᱮ ᱯᱩᱭᱥᱟᱹᱢ ᱠᱩᱲᱟᱹᱣᱟ ᱥᱮ ᱜᱤᱫᱽᱨᱟᱹ ᱞᱟᱹᱜᱤᱫ ᱡᱤᱱᱥ ᱮᱢ ᱟᱹᱜᱩᱭᱟ? ᱮᱭᱟ ᱥᱟᱜᱟᱞ ᱥᱟᱜᱟᱞ ᱜᱤᱫᱽᱨᱟᱹ ᱫᱚ ᱚᱠᱚᱭ ᱛᱚ ᱚᱠᱚᱭᱮᱢ ᱠᱩᱲᱟᱹᱣ ᱠᱚᱣᱟ ᱢᱟᱥᱮ? ᱚᱠᱚᱭᱟᱜ ᱯᱮᱱᱴᱩᱱ ᱢᱮᱱᱟᱜ ᱠᱷᱟᱱ ᱫᱚ ᱚᱠᱚᱭᱟᱜ ᱟᱱᱰᱟᱨ ᱵᱟᱹᱱᱩᱜᱼᱟ, ᱚᱠᱚᱭᱟᱜ ᱟᱱᱰᱟᱨ ᱢᱮᱱᱟᱜ ᱠᱷᱟᱱ ᱫᱚ ᱚᱠᱚᱭᱟᱜ ᱜᱮᱧᱡᱤ ᱵᱟᱹᱱᱩᱜᱼᱟ, ᱚᱠᱚᱭᱟᱜ ᱜᱮᱧᱡᱤ ᱢᱮᱱᱟᱜ ᱠᱷᱟᱱ ᱫᱚ ᱚᱠᱚᱭᱟᱜ ᱫᱚᱛᱚ ᱵᱟᱹᱱᱩᱜᱼᱟ᱾ ᱚᱠᱚᱭᱟᱜ ᱫᱚᱛᱚ ᱢᱮᱱᱟᱜ ᱠᱷᱟᱱ ᱫᱚ ᱚᱠᱚᱭᱟᱜ ᱜᱟᱢᱪᱷᱟ ᱵᱟᱹᱱᱩᱜᱼᱟ, ᱪᱟᱯᱚᱞ ᱵᱟᱹᱱᱩᱜᱼᱟ, ᱮᱸᱜᱟᱢ ᱪᱚᱯᱚᱡᱟ ᱯᱮ ᱡᱮ᱾ ᱮᱸᱜᱟᱛ ᱟᱯᱟᱛᱟᱜ ᱫᱷᱚᱱ ᱱᱟᱜ ᱠᱷᱟᱹᱞᱤ ᱯᱮ ᱪᱚᱯᱚᱡᱟ, ᱵᱩᱡᱷᱟᱹᱣ ᱠᱮᱜᱼᱟ ᱯᱮ? ᱠᱷᱟᱴᱟᱹᱣ ᱟᱹᱜᱩ ᱠᱟᱛᱮ ᱠᱷᱟᱹᱞᱤᱧ ᱮᱢᱟ ᱯᱮᱭᱟ ᱟᱨ ᱟᱯᱮ ᱫᱚ ᱚᱲᱟᱜ ᱵᱷᱤᱛᱨᱤ ᱠᱷᱟᱹᱞᱤ ᱠᱷᱤᱴᱠᱷᱤᱴᱟᱹᱜ ᱯᱮ᱾ ᱜᱟᱯᱮ ᱪᱟᱞᱟᱣ ᱦᱚᱪᱚᱧ ᱯᱮ, ᱮᱢᱟ ᱯᱮ ᱠᱟᱹᱱᱟᱹᱧ ᱱᱟᱜ ᱥᱟᱲᱟᱭ᱾ ᱢᱟ ᱥᱟᱢᱲᱟᱣ ᱠᱚᱛᱟᱢ, ᱚᱠᱚᱭ ᱛᱮ ᱚᱠᱚᱭᱟᱜ ᱠᱟᱛᱷᱟᱢ ᱵᱩᱡᱷᱟᱹᱣᱟ? ᱵᱟᱛᱟᱣ ᱠᱚᱛᱟᱢ ᱦᱮᱨᱮᱞ᱾ ᱦᱳᱭᱟ, ᱟᱢ ᱥᱟᱢᱲᱟᱣ ᱠᱚᱫᱚ ᱵᱟᱹᱧ ᱢᱮᱛᱟᱢ ᱠᱟᱱᱟ, ᱵᱩᱡᱷᱟᱹᱣ ᱠᱮᱜᱼᱟᱢ ᱥᱮ? ᱧᱮᱞ ᱠᱚᱢ ᱥᱮ, ᱟᱵᱚ ᱱᱚᱣᱟ ᱰᱟᱸᱰᱵᱩᱥ ᱟᱹᱛᱩ ᱨᱮᱱ ᱠᱟᱹᱴᱤᱡ ᱠᱟᱹᱴᱤᱡ ᱠᱚᱲᱟ ᱜᱤᱫᱽᱨᱟᱹ ᱠᱚ ᱚᱠᱟ ᱞᱮᱠᱟ ᱜᱩᱴ ᱜᱩᱴ ᱠᱚ ᱠᱟᱹᱢᱤ ᱠᱟᱱᱟ, ᱟᱨ ᱱᱩᱠᱩ ᱟᱞᱟᱝ ᱨᱮᱱ ᱞᱮᱸᱫᱟ ᱴᱤᱨᱟᱹ ᱠᱷᱟᱹᱞᱤ ᱮᱸᱜᱟᱛ ᱟᱯᱟᱛᱟᱜ ᱫᱟᱲᱮ ᱜᱮᱠᱚ ᱠᱚᱭᱚᱜ ᱟᱠᱟᱫ᱾ ᱜᱟᱢᱯᱮ ᱥᱮᱬᱟ ᱪᱟᱞᱟᱣ ᱦᱚᱪᱚᱭ ᱯᱮ, ᱞᱟᱸᱫᱟ ᱵᱟᱲᱟᱭᱟ ᱯᱮ ᱵᱟ, ᱦᱮᱸ? ᱥᱟᱲᱟᱭ ᱜᱟᱢ ᱯᱮ ᱱᱟᱜ, ᱤᱧ ᱥᱮᱱ ᱦᱚᱪᱚᱭ ᱯᱮ, ᱮᱢᱟ ᱯᱮ ᱠᱟᱱᱟ ᱱᱟᱜ ᱜᱟᱢ᱾ ᱪᱮᱫ ᱞᱮ? ᱜᱤᱫᱽᱨᱟᱹ ᱟᱯᱟᱛ ᱚᱠᱟ ᱞᱮᱠᱟᱢ ᱵᱩᱡᱷᱟᱹᱣ ᱜᱚᱫ ᱟᱠᱟᱫ ᱥᱮ? ᱜᱤᱫᱽᱨᱟᱹ ᱟᱹᱥᱩᱞ ᱟᱹᱥᱩᱞ ᱛᱮᱢ ᱨᱚᱦᱚᱲ ᱡᱚᱡᱚ ᱞᱮᱠᱟ ᱜᱚᱫᱚᱜᱼᱟ᱾ ᱦᱳᱭ ᱭᱟ, ᱨᱚᱦᱚᱲ ᱡᱚᱡᱚ ᱪᱟᱵᱟ ᱜᱩᱡᱩᱜ ᱟᱹᱧ᱾ ᱵᱟᱝᱟ, ᱵᱟᱝᱟ, ᱪᱮᱫ ᱮᱢ ᱞᱟᱹᱭ ᱠᱮᱜᱼᱟ ᱥᱟᱹᱲᱤ ᱢᱟᱹᱭ ᱡᱩ? ᱦᱮᱸᱫᱟᱭᱟ, ᱱᱩᱠᱩ ᱜᱤᱫᱽᱨᱟᱹ ᱫᱚ ᱟᱢ ᱨᱤᱱ ᱥᱮ ᱤᱧ ᱨᱤᱱ? ᱞᱟᱹᱭ ᱢᱮᱥᱮ᱾ ᱵᱟᱝᱟ, ᱵᱟᱝᱟ, ᱱᱩᱠᱩ ᱜᱤᱫᱽᱨᱟᱹ ᱫᱚ ᱟᱢ ᱨᱤᱱ ᱥᱮ ᱤᱧ ᱨᱮᱭᱟᱜ? ᱤᱧ ᱪᱮᱠᱟ ᱦᱟᱢᱟᱞ ᱦᱚᱲᱢᱚᱧ ᱛᱟᱦᱮᱸ ᱠᱟᱱᱟ? ᱤᱧᱤᱧ ᱡᱟᱱᱟᱢ ᱟᱠᱟᱫ ᱠᱚᱣᱟ? ᱭᱟ, ᱱᱩᱠᱩ ᱞᱮᱸᱫᱟ ᱴᱤᱨᱟᱹ ᱢᱟ ᱡᱷᱚᱛᱚ ᱟᱢᱮᱢ ᱡᱟᱱᱟᱢ ᱟᱠᱟᱫ ᱠᱚᱣᱟ᱾ ᱱᱩᱠᱩ ᱫᱚ ᱟᱢ ᱨᱤᱱ ᱵᱟᱝ ᱦᱩᱭ ᱠᱟᱛᱮ ᱤᱧ ᱨᱤᱱ ᱪᱤᱠᱟ ᱛᱮᱠᱚ ᱦᱩᱭᱩᱜᱼᱟ? ᱵᱟᱝᱟ, ᱵᱟᱝᱟ, ᱤᱧ ᱨᱤᱱ ᱪᱤᱠᱟ ᱛᱮᱠᱚ ᱦᱩᱭᱩᱜᱼᱟ ᱭᱟ? ᱵᱟᱝᱟ, ᱵᱟᱝᱟ, ᱪᱮᱫ ᱮᱢ ᱢᱮᱱ ᱠᱮᱜᱼᱟ? ᱤᱧ ᱨᱤᱱ ᱜᱤᱫᱽᱨᱟᱹ, ᱟᱢ ᱨᱤᱱ ᱜᱤᱫᱽᱨᱟᱹ ᱫᱚ ᱵᱟᱝᱟ᱾ ᱤᱧ ᱫᱚ ᱪᱮᱫ ᱟᱭᱳ ᱵᱟᱵᱟ ᱚᱲᱟᱜ ᱠᱷᱚᱱ ᱵᱤᱫᱟᱹᱭ ᱡᱚᱦᱚᱜ ᱠᱚ ᱫᱤᱯᱤᱞ ᱛᱟᱨᱟ ᱟᱹᱫᱤᱧᱟ ᱥᱮ ᱠᱚ ᱦᱮᱨᱢᱮᱫ ᱛᱟᱨᱟ ᱟᱹᱫᱤᱧ ᱛᱟᱢᱟ? ᱥᱮ ᱫᱚᱠᱛᱟ ᱜᱩᱣᱟᱹ ᱠᱷᱩᱞ ᱞᱮᱠᱟ ᱠᱚᱯᱮᱴ ᱠᱟᱛᱮ ᱱᱚᱣᱟ ᱟᱢᱟᱜ ᱚᱲᱟᱜ ᱨᱤᱧ ᱯᱷᱩᱨ ᱩᱰᱩᱠ ᱜᱚᱫ ᱠᱟᱜ? ᱮ ᱜᱚ, ᱤᱧᱟᱹᱜ ᱫᱩᱞᱟᱹᱲᱤᱭᱟᱹ ᱪᱟᱢᱯᱚ ᱪᱚᱯᱚᱡ ᱛᱤ, ᱟᱢ ᱫᱚ ᱚᱱᱟ ᱯᱷᱩᱨ ᱩᱰᱩᱠ ᱠᱟᱛᱷᱟ ᱫᱚ ᱚᱠᱚᱭ ᱢᱮᱛᱟᱢ ᱠᱟᱱᱟ ᱢᱟᱥᱮ ᱞᱟᱹᱭ ᱯᱮ? ᱮ ᱵᱟᱵᱟ ᱨᱮ, ᱧᱮᱞ ᱠᱮᱫᱮᱭᱟ ᱯᱮ? ᱠᱷᱟᱹᱞᱤ ᱠᱟᱛᱷᱟ ᱠᱟᱛᱷᱟ ᱨᱮ ᱠᱟᱱ ᱜᱮ, ᱠᱷᱟᱹᱞᱤ 10 ᱴᱟᱠᱟ ᱯᱟᱨᱩᱴᱤ ᱞᱮᱠᱟ ᱯᱚᱠ ᱯᱚᱠᱚ ᱛᱷᱚᱛᱨᱟ ᱢᱟᱭ ᱯᱷᱩᱞᱟᱹᱣ ᱜᱚᱫ ᱠᱮᱫ ᱛᱟᱭᱟ᱾ ᱮ ᱜᱚ, ᱚᱱᱟ ᱯᱷᱩᱨ ᱩᱰᱩᱠ ᱠᱟᱛᱷᱟ ᱫᱚ ᱚᱠᱚᱭ ᱢᱮᱛᱟᱢ ᱠᱟᱱᱟ? ᱤᱧ ᱫᱚ ᱠᱷᱟᱹᱞᱤ ᱱᱚᱝᱠᱟ ᱞᱟᱸᱫᱟ ᱜᱤᱧ ᱞᱟᱸᱫᱟᱢ ᱠᱟᱱᱟ ᱥᱮ᱾ ᱮᱭᱟ, ᱚᱱᱠᱟ ᱜᱮᱢ ᱨᱚᱲᱤᱧ ᱠᱟᱱ ᱫᱚ, ᱥᱟᱢᱵᱲᱟᱣ ᱠᱚᱛᱟᱢ᱾ ᱩᱱ ᱡᱚᱦᱚᱜ ᱤᱧ ᱢᱮᱛᱟᱢ ᱠᱟᱱ ᱛᱟᱦᱮᱸᱫ ᱥᱮ, ᱟᱥᱟ ᱫᱤᱫᱤ ᱟᱵᱚ ᱚᱲᱟᱜ ᱦᱮᱡ ᱛᱮ ᱯᱤᱸᱰᱟᱹ ᱜᱚᱴᱟᱭ ᱫᱩᱲᱩᱵ ᱦᱮᱲ ᱪᱟᱵᱟ ᱠᱮᱜᱼᱟ᱾ ᱜᱟᱹᱰᱤ ᱛᱤᱧ ᱥᱮᱱ ᱠᱚᱜᱼᱟ, ᱴᱟᱠᱟ ᱯᱩᱭᱥᱟᱹ ᱡᱚᱢᱟᱜ ᱧᱩᱣᱟᱜ ᱡᱷᱚᱛᱚ ᱞᱮ ᱧᱟᱢ ᱠᱚᱜᱼᱟ᱾ ᱪᱮᱫ ᱮᱢ ᱢᱮᱱ ᱠᱮᱜᱼᱟ? ᱵᱟᱹᱧ ᱤᱭᱟᱹ ᱦᱚᱪᱚ ᱢᱮᱭᱟ, ᱚᱲᱟᱜ ᱵᱚᱸᱜᱟ ᱠᱚ ᱵᱟᱹᱲᱤᱡᱚᱜᱼᱟ᱾ ᱫᱤᱥᱤ ᱨᱮ ᱱᱩᱠᱩ ᱨᱮᱜᱮᱢ ᱟᱹᱜᱩ ᱟᱹᱫᱤᱧᱟ᱾ ᱨᱚᱜᱟ ᱨᱮᱦᱮ ᱨᱮ ᱠᱟᱛᱮ ᱥᱩᱠᱟᱹ ᱵᱚᱦᱚᱜ ᱪᱟᱵᱟ ᱠᱚ᱾ ᱦᱮᱸᱫᱟᱨᱟ, ᱩᱱᱠᱩ ᱵᱟᱨᱚ ᱪᱷᱟᱹᱛᱤᱠ ᱴᱷᱮᱱ ᱥᱮᱢ ᱤᱭᱟᱹ ᱦᱚᱪᱚᱜᱼᱟ? ᱧᱮᱞ ᱟᱠᱟᱫ ᱛᱟᱠᱚᱣᱟᱢ ᱩᱱᱠᱩᱣᱟᱜ ᱡᱤᱱᱤᱥ? ᱭᱟ, ᱩᱱᱠᱩ ᱚᱱᱟ ᱠᱟᱰᱟ ᱠᱷᱟᱞ ᱪᱷᱩᱨᱤᱢ ᱧᱮᱞ ᱟᱠᱟᱫ ᱛᱟᱠᱚᱣᱟ? ᱚᱱᱟ ᱠᱟᱰᱟ ᱠᱷᱟᱞ ᱪᱷᱩᱨᱤ ᱛᱮ ᱞᱟᱡ ᱛᱟᱢ ᱠᱚ ᱜᱮᱫ, ᱜᱮᱫ, ᱜᱮᱫ ᱛᱮ ᱛᱟᱨ ᱠᱚ ᱠᱷᱟᱨᱟᱯ ᱩᱛᱟᱹᱨ ᱠᱮᱛᱟᱢᱟ᱾ ᱵᱩᱡᱷᱟᱹᱣ ᱠᱮᱜᱼᱟᱢ ᱥᱮ? ᱥᱤᱞᱟᱹᱭ ᱥᱤᱞᱟᱹᱭ ᱛᱮ ᱞᱟᱡ ᱠᱚᱠᱚ ᱠᱷᱟᱨᱵᱟ ᱩᱛᱟᱹᱨ ᱠᱮᱛᱟᱢᱟ᱾ ᱥᱮᱫᱟᱭ ᱠᱷᱚᱱ ᱜᱮ ᱟᱵᱚ ᱵᱚᱝᱥᱚ ᱨᱮᱫᱚ ᱚᱯᱟᱨᱮᱥᱚᱱ ᱜᱮ ᱵᱟᱹᱱᱩᱜᱼᱟ᱾ ᱵᱩᱡᱷᱟᱹᱣ ᱠᱮᱜᱼᱟᱢ? ᱪᱮᱫᱟᱜ ᱥᱮ ᱟᱵᱚᱨᱮᱱ ᱚᱲᱟᱜ ᱵᱚᱸᱜᱟ ᱵᱩᱨᱩ ᱠᱚᱠᱚ ᱠᱷᱟᱨᱟᱯ ᱩᱛᱟᱹᱨᱚᱜᱼᱟ᱾ ᱦᱚᱸ, ᱩᱱᱟᱹᱜ ᱜᱮ ᱡᱩᱫᱤ ᱠᱚ ᱠᱷᱟᱨᱟᱯᱚᱜ ᱠᱟᱱᱟ, ᱦᱟᱴ ᱨᱮ ᱥᱟᱠᱚᱢ ᱫᱚᱠᱟᱱ ᱨᱮ ᱫᱤᱠᱩ ᱦᱮᱨᱮᱞ ᱠᱚ ᱦᱚᱨᱚᱜ ᱟᱞᱮ ᱠᱟᱱᱟ᱾ ᱟᱫᱚ ᱪᱮᱫ ᱫᱤᱠᱩ ᱦᱮᱨᱮᱞ ᱴᱷᱮᱱ ᱞᱮ ᱡᱟᱶᱟᱭᱚᱜ ᱠᱟᱱᱟ? ᱦᱳᱴᱮᱞ ᱨᱮ ᱰᱚᱢ ᱦᱟᱺᱰᱤ ᱪᱚᱸᱫᱟ ᱵᱟᱥᱟᱝ ᱫᱟᱠᱟ ᱵᱚᱱ ᱡᱚᱢᱮᱜᱼᱟ᱾ ᱩᱠᱩᱨᱤᱡ ᱚᱲᱟᱜ ᱵᱚᱸᱜᱟ ᱵᱟᱠᱚ ᱵᱟᱹᱲᱤᱡᱚᱜ ᱠᱟᱱᱟ? ᱚᱠᱟ ᱨᱩᱣᱟᱹ ᱱᱟᱜᱚᱥ ᱛᱮ ᱡᱚᱴᱮᱫ ᱟᱢᱟᱭ, ᱚᱱᱟ ᱫᱚ ᱵᱟᱹᱲᱤᱡ ᱢᱮᱱᱛᱮ ᱠᱚ ᱢᱮᱛᱟᱜᱼᱟ᱾ ᱜᱤᱫᱽᱨᱟᱹ ᱟᱹᱥᱩᱞ ᱡᱟᱞᱟ ᱵᱩᱡᱷᱟᱹᱣ ᱠᱟᱱ ᱦᱟᱱᱟ ᱱᱚᱣᱟᱢ ᱨᱚᱲ ᱜᱚᱫᱮᱜᱼᱟ ᱵᱟᱥᱮ? ᱦᱮᱸ ᱫᱟᱫᱟ, ᱵᱟᱝᱟ, ᱵᱟᱝᱟ, ᱟᱞᱮ ᱫᱚ ᱪᱮᱫ ᱩᱱᱠᱩ ᱪᱷᱟᱹᱛᱤᱠ ᱦᱮᱨᱮᱞ ᱴᱷᱮᱱ ᱥᱟᱠᱚᱢ ᱫᱚᱠᱟᱱ ᱴᱷᱮᱱ ᱟᱞᱮ ᱵᱷᱮᱡᱟ ᱠᱟᱛᱮ ᱞᱮ ᱢᱮᱛᱟ ᱯᱮ ᱠᱟᱱᱟ, ᱵᱟᱝᱟ, ᱩᱱᱠᱩ ᱫᱤᱠᱩ ᱦᱮᱨᱮᱞ ᱴᱷᱮᱱ ᱠᱚ ᱦᱟᱨᱟ ᱦᱚᱪᱚ ᱯᱮ ᱯᱮ, ᱥᱟᱹᱲᱤ ᱢᱟᱹᱭᱡᱩ, ᱭᱟ, ᱚᱱᱠᱟ ᱡᱩᱫᱤ ᱦᱟᱨᱟ ᱦᱚᱪᱚ ᱥᱟᱱᱟᱭᱮᱫ ᱯᱮᱭᱟ, ᱯᱩᱭᱥᱟᱹ ᱤᱫᱤ ᱠᱟᱛᱮ ᱡᱩᱫᱤ ᱚᱲᱟᱜ ᱟᱹᱜᱩ ᱠᱟᱛᱮ ᱦᱮᱨᱮᱞ ᱢᱮ ᱢᱮᱛᱟᱭ ᱠᱷᱟᱱ ᱢᱚᱱ ᱢᱩᱥᱠᱤᱞ ᱫᱩᱲᱩᱵ ᱠᱮᱴᱮᱡ ᱵᱟᱭ ᱠᱟᱛᱮ ᱵᱟᱭ ᱦᱟᱨᱟᱣᱟᱢᱟ? ᱧᱮᱞᱟᱢ ᱥᱮ᱾ ᱮᱭ ᱪᱚᱨᱯᱮ! ᱮᱭᱟ, ᱮᱭ ᱪᱚᱨᱯᱮ! ᱳᱭ! ᱮᱭᱟ, ᱪᱮᱫ ᱨᱮ ᱚᱱᱠᱟ ᱫᱚᱵᱤᱱ ᱡᱩᱠᱛᱤ ᱟᱠᱟᱫ ᱮᱭ? ᱚᱠᱚᱭᱟ? ᱚ, ᱪᱚᱨᱚᱱ ᱫᱟ, ᱴᱷᱤᱠ ᱴᱟᱭᱤᱢ ᱨᱮᱢ ᱥᱮᱴᱮᱨ ᱟᱠᱟᱱᱟ᱾ ᱦᱮᱸ? ᱵᱩᱡᱷᱟᱹᱣᱟᱭ ᱛᱟᱢ᱾ ᱦᱮᱸ? ᱤᱨᱤᱞ ᱢᱮ ᱠᱩᱲᱤ, ᱵᱩᱡᱷᱟᱹᱣᱟᱭ ᱛᱟᱢ᱾ ᱟᱨ ᱵᱟᱝᱠᱷᱟᱱ ᱱᱤᱛ ᱜᱮ ᱱᱟᱜ ᱥᱟ ᱞᱩᱸᱜᱤ ᱛᱩᱞ ᱠᱟᱛᱮᱧ ᱮᱢᱟᱭ ᱠᱟᱱᱟ ᱱᱟᱦᱟᱜ᱾ ᱥᱟᱹᱲᱤ ᱚᱯᱟᱨᱮᱥᱚᱱᱚᱜ ᱟᱢ ᱵᱟ? ᱧᱮᱞᱮ ᱢᱮᱥᱮ ᱛᱮᱧᱟᱝ᱾ ᱦᱮᱸ? ᱫᱤᱱ ᱜᱮ ᱠᱷᱟᱹᱞᱤ ᱱᱚᱝᱠᱟ ᱜᱮ ᱵᱩᱞ ᱠᱚᱜᱼᱟᱭ᱾ ᱦᱮᱸ? ᱦᱚᱸ, ᱧᱩᱛ ᱧᱤᱫᱟᱹ ᱦᱤᱡᱩᱜᱼᱟ, ᱦᱚᱦᱚ ᱦᱚᱸ ᱵᱟᱭ ᱦᱚᱦᱚᱭᱟ᱾ ᱟᱪᱪᱷᱟ᱾ ᱫᱟᱠᱟ ᱴᱩᱠᱩᱡ ᱠᱷᱚᱱ ᱫᱟᱠᱟ ᱞᱩ ᱠᱟᱛᱮ, ᱦᱮᱸ, ᱥᱚᱜᱚᱨ ᱥᱚᱜᱚᱨᱮ ᱡᱚᱢᱟ᱾ ᱢᱟ᱾ ᱟᱨᱚ ᱪᱮᱫ ᱵᱟᱲᱟᱭᱟᱢ ᱛᱤᱧᱟ? ᱟᱨᱦᱚᱸ ᱪᱮᱫ? ᱚᱱᱟ ᱫᱟᱠᱟ ᱴᱩᱠᱩᱡ ᱦᱚᱸ ᱦᱚᱴᱟᱜ ᱨᱮᱜᱮ ᱵᱟᱹᱜᱤᱭᱟᱜᱼᱟᱭ᱾ ᱪᱮᱫ ᱪᱤᱠᱟᱹᱭᱮᱱᱟ? ᱫᱟᱠᱟ ᱴᱩᱠᱩᱡ ᱦᱚᱴᱟᱜ ᱨᱮᱜᱮ ᱵᱟᱹᱜᱤᱭᱟ? ᱵᱟᱹᱜᱤᱭᱟ᱾ ᱢᱟᱥᱮ᱾ ᱟᱨ ᱡᱩᱫᱤᱢ ᱢᱟᱱᱟᱭᱟ ᱥᱮ, ᱠᱷᱟᱹᱞᱤ ᱫᱟᱫᱟᱞ ᱜᱮ ᱠᱷᱟᱹᱞᱤ ᱦᱤᱡᱩᱜᱼᱟᱭ᱾ ᱦᱮᱸ᱾ ᱮ ᱛᱮᱧᱟᱝ᱾ ᱪᱮᱫ ᱭᱟ? ᱚᱱᱟ ᱫᱟᱠᱟ ᱨᱮ ᱜᱷᱤᱨᱱᱤ, ᱠᱟᱠᱲᱟ, ᱥᱩᱣᱟᱹᱲᱤᱡ ᱠᱚᱠᱚ ᱧᱩᱨ ᱞᱮᱱᱠᱷᱟᱱ ᱜᱤᱫᱽᱨᱟᱹ ᱪᱮᱫ ᱡᱚᱢ ᱛᱮ ᱵᱟᱠᱚ ᱜᱩᱡᱩᱜᱼᱟ? ᱜᱚᱡ ᱞᱟᱹᱴᱤ ᱪᱟᱵᱟ ᱛᱟᱵᱤᱱᱟ ᱠᱚ, ᱚᱠᱟ ᱞᱮᱠᱟ ᱵᱤᱱ ᱵᱩᱡᱷᱟᱹᱣ? ᱭᱟ, ᱩᱱᱟᱹᱜ ᱥᱟᱜᱟᱞ ᱥᱟᱜᱟᱞ ᱜᱤᱫᱽᱨᱟᱹ ᱫᱚ ᱚᱠᱚᱭ ᱟᱹᱥᱩᱞ ᱠᱚᱣᱟ? ᱮ, ᱪᱚᱨᱯᱮ᱾ ᱮ, ᱪᱚᱨᱯᱮᱭᱟ᱾ ᱳᱭ᱾ ᱮ, ᱦᱚᱞᱟ ᱫᱚ ᱚᱠᱟᱛᱮᱢ ᱪᱟᱞᱟᱣᱮᱭᱟ? ᱮ, ᱛᱟᱞᱟ ᱧᱤᱫᱟᱹᱢ ᱦᱤᱡᱩᱜ ᱠᱟᱱ ᱞᱮᱠᱟᱧ ᱯᱚᱨᱚᱠ ᱞᱮᱭᱟ, ᱚᱠᱟᱢ ᱪᱟᱞᱟᱣᱮᱭᱟ? ᱦᱚᱞᱟ ᱫᱚᱭᱟ ᱚᱠᱟᱛᱤᱧ ᱪᱟᱞᱟᱣ? ᱦᱳᱭ᱾ ᱦᱮᱸ? ᱦᱳᱭ, ᱦᱳᱭ, ᱦᱳᱭ᱾ ᱥᱟᱺᱰᱤ ᱠᱤᱨᱤᱧ ᱠᱟᱛᱮ ᱦᱚᱸ ᱛᱩᱯᱩᱫ ᱮ ᱠᱟᱱᱟ᱾ ᱦᱮᱸ᱾ ᱛᱚᱵᱮ? ᱮ ᱛᱮᱧᱟᱝ᱾ ᱪᱮᱫ ᱭᱟ? ᱢᱟᱱᱟ ᱠᱷᱟᱱ ᱢᱟᱱᱟᱭᱮᱢ ᱟᱨ ᱵᱟᱠᱷᱟᱱᱤᱧ ᱫᱟᱹᱲ ᱵᱟᱹᱜᱤᱭᱟᱭᱟ᱾ ᱮ, ᱵᱟᱝᱟ, ᱵᱩᱡᱷᱟᱹᱣᱟᱭ᱾ ᱮ ᱪᱚᱲᱯᱮ᱾ ᱦᱳᱭ᱾ ᱮᱭᱟ, ᱦᱟᱴ ᱯᱟᱛᱟ ᱨᱮ ᱟᱞᱚᱢ ᱧᱩᱭᱟ ᱵᱚᱲᱮ ᱵᱚᱲᱚ ᱦᱟᱺᱰᱤ᱾ ᱪᱮᱫᱟᱜ ᱭᱟ? ᱠᱷᱤᱛᱤ ᱜᱮᱭᱟᱢ ᱠᱤᱨᱤᱧ ᱠᱟᱛᱮᱢ ᱛᱩᱯᱩᱫ ᱮᱠᱷᱟᱱ ᱥᱟᱺᱰᱤ᱾ ᱤᱠᱟᱹ ᱜᱮᱭᱟᱢ ᱠᱷᱤᱛᱤ ᱚᱱᱟ ᱥᱩᱢᱩᱝ ᱫᱚ ᱵᱟᱝ ᱛᱤᱧᱟ᱾ ᱟᱨᱦᱚᱸ? ᱡᱩᱣᱟ ᱰᱩᱸᱰᱤ ᱴᱟᱥ ᱮᱱᱮᱡ ᱦᱚᱸ ᱢᱟᱱᱟᱭᱮᱢ, ᱟᱨ ᱵᱟᱠᱷᱟᱱ ᱥᱟᱹᱨᱤ ᱥᱟᱹᱨᱤ ᱛᱮᱦᱮᱧ ᱜᱤᱧ ᱫᱟᱹᱲ ᱵᱟᱹᱜᱤᱭᱟᱹᱧ᱾ ᱮ, ᱵᱟᱝ᱾ ᱚᱱᱟ ᱵᱟᱸᱫᱤ ᱠᱤᱱᱛᱩ ᱱᱚᱰᱮ ᱮ, ᱛᱷᱤᱨᱚᱜ ᱢᱮᱥᱮ᱾ ᱠᱷᱟᱹᱞᱤ ᱟᱡᱟᱜ ᱢᱚᱪᱟ ᱜᱮ ᱛᱟᱭ ᱵᱮᱲᱜᱟ ᱠᱟᱹᱦᱤ ᱠᱟᱱᱟ᱾ ᱦᱮᱸ? ᱮᱭᱟ, ᱡᱩᱣᱟ ᱰᱩᱸᱰᱤ ᱛᱟᱥ ᱮᱯᱟᱹᱞᱤ ᱦᱟᱹᱣᱥᱤ ᱡᱟᱦᱟᱸᱭ ᱦᱚᱲᱟᱜ ᱨᱤᱱ ᱫᱷᱟᱨ ᱛᱮ ᱛᱮᱯᱮᱫᱚᱜᱼᱟᱭ, ᱫᱷᱟᱨ ᱵᱟᱝᱜᱮ ᱦᱟᱞᱟ᱾ ᱥᱟᱺᱰᱤ ᱛᱩᱯᱩᱫ ᱵᱩᱨᱩ ᱥᱮᱸᱫᱽᱨᱟ ᱦᱟᱹᱣᱥᱤ ᱡᱟᱦᱟᱸᱭ ᱦᱚᱲᱟᱜ ᱦᱩᱡᱩᱲᱚᱜ ᱛᱟᱭᱟ ᱥᱤᱲᱤ ᱥᱮᱱᱮᱨ ᱫᱟᱥᱟ ᱵᱟᱹᱠᱷᱩᱞ ᱚᱲᱟᱜ᱾ ᱮᱭᱟ, ᱡᱟᱹᱥᱛᱤ ᱡᱟᱛᱨᱟ ᱯᱟᱛᱟ ᱮᱱᱮᱡ ᱥᱮᱨᱮᱧ ᱨᱮᱢᱟᱢ ᱫᱷᱟᱹᱱᱩ᱾ ᱦᱮᱸ, ᱚᱲᱟᱜ ᱫᱩᱣᱟᱹᱨ ᱛᱤᱸᱜᱩᱭ ᱞᱟᱹᱜᱤᱫ ᱚᱠᱛᱚ ᱜᱮ ᱛᱟᱢ ᱵᱟᱹᱱᱩᱜ᱾ ᱦᱮᱸ, ᱮᱭᱟ, ᱨᱳᱜᱟ ᱵᱮᱢᱟᱨ ᱨᱮᱢ ᱯᱟᱲᱟᱣ ᱞᱮᱱᱠᱷᱟᱱ ᱫᱟᱠᱟ ᱡᱚᱢ ᱢᱟ ᱫᱤᱱᱟᱹᱢ ᱜᱮᱢ ᱦᱟᱹᱱᱩ᱾ ᱥᱩᱱᱩᱢ ᱠᱷᱟᱹᱲᱤᱢ ᱫᱟᱬᱟᱱ ᱠᱟᱱ ᱨᱮᱢᱟ ᱮᱨᱟ ᱜᱮ ᱛᱟᱢ ᱰᱟᱹᱱᱩ᱾ ᱰᱟᱹᱱᱩ᱾ ᱭᱟ, ᱞᱟᱡ ᱠᱚ ᱥᱩᱢᱟᱱ ᱠᱮᱫᱟ ᱪᱮᱫᱟᱜ ᱚᱲᱟᱜ ᱵᱷᱤᱛᱤᱨ ᱥᱮᱨᱟ ᱫᱷᱟᱨᱮᱢ ᱭᱟ? ᱦᱟᱯᱮ, ᱦᱟᱯᱮ, ᱵᱩᱰᱷᱤ ᱮᱨᱟ ᱠᱚᱧ ᱦᱚᱦᱚ ᱠᱚᱣᱟ᱾ ᱮ ᱢᱟᱨᱟ ᱟᱭᱳ! ᱮ ᱦᱚᱯᱚᱱ ᱟᱭᱳ! ᱫᱮᱞᱟ ᱦᱤᱡᱩᱜ ᱯᱮ ᱥᱮ, ᱵᱟᱹᱦᱩ ᱢᱟ ᱞᱟᱡ ᱦᱟᱹᱥᱩ ᱠᱮᱫᱮ ᱫᱚ, ᱦᱟᱭ ᱨᱮ, ᱦᱟᱭ ᱨᱮ᱾ ᱛᱷᱤᱨᱩᱜ ᱢᱮ, ᱛᱷᱤᱨ ᱩᱛᱟᱹᱨᱚᱜ ᱢᱮᱧ ᱢᱮᱛᱟᱦᱟᱢ ᱠᱟᱱᱟ᱾ ᱩᱱᱟᱹᱜ ᱦᱚᱲ ᱠᱚ ᱠᱚᱭᱚᱜ ᱠᱟᱱ ᱢᱮ, ᱞᱟᱡᱟᱣ ᱵᱟᱝ ᱰᱷᱟᱹᱢᱯᱩᱣᱟᱢ ᱠᱟᱱᱟ᱾ ᱭᱟ, ᱢᱚᱪᱟ ᱫᱚ ᱚᱠᱟᱨᱮ ᱴᱷᱟᱹᱢᱯᱩᱭᱟ? ᱞᱟᱛᱟᱨ ᱨᱮ ᱴᱷᱟᱹᱢᱯᱩ ᱠᱟᱛᱮ ᱵᱟᱢ ᱧᱮᱞᱮᱫ ᱛᱟᱭᱟ? ᱤᱧᱟᱹᱜ ᱠᱟᱛᱷᱟ ᱢᱚᱴᱮ ᱜᱮ ᱵᱟᱭ ᱟᱸᱡᱚᱢᱮᱭᱟ᱾ ᱪᱮᱫ ᱪᱤᱠᱟᱹᱭᱮᱱᱟ? ᱪᱮᱫ ᱪᱤᱠᱟᱹᱭᱮᱱᱟ? ᱟᱢᱟᱜ ᱠᱟᱛᱷᱟ ᱢᱚᱴᱷᱮ ᱢᱚᱴᱷᱮ ᱵᱟᱭ ᱟᱸᱡᱚᱢᱟ᱾ ᱪᱮᱫ ᱪᱤᱠᱟᱹ ᱟᱠᱟᱱᱟ ᱞᱟᱹᱭ ᱢᱮᱥᱮ? ᱞᱟᱹᱭ ᱢᱮᱥᱮ ᱪᱮᱫ ᱪᱤᱠᱟᱹ ᱟᱠᱟᱱᱟ? ᱦᱳᱭ, ᱚᱠᱟᱨᱮ ᱵᱟᱹᱧ ᱟᱸᱡᱚᱢ ᱞᱮᱜᱼᱟ? ᱡᱟᱛᱨᱟ ᱧᱮᱞ ᱠᱚᱨᱮ ᱫᱚ᱾ ᱪᱮᱫ ᱪᱤᱠᱟᱹᱭᱮᱱᱟ ᱡᱟᱛᱨᱟ ᱠᱟᱛᱷᱟ? ᱡᱟᱛᱨᱟ ᱨᱮ ᱫᱚ ᱞᱟᱹᱭ ᱢᱮᱥᱮ, ᱚᱱᱟ ᱡᱟᱛᱨᱟ ᱠᱟᱛᱷᱟ ᱞᱟᱹᱭ ᱢᱮ᱾ ᱦᱳᱭ᱾ ᱛᱟᱨ 12ᱧ ᱵᱟᱡᱟᱣ᱾ ᱞᱟᱹᱭᱟᱹᱧ᱾ ᱦᱮᱸ᱾ ᱢᱟᱱᱤᱠᱯᱩᱨ ᱥᱚᱨᱟᱭ ᱡᱟᱛᱨᱟ ᱧᱮᱞ ᱞᱮ ᱥᱮᱱ ᱞᱮᱱᱟ᱾ ᱮ, ᱚᱱᱟ ᱠᱟᱛᱷᱟ ᱫᱚ ᱟᱞᱚᱢ ᱞᱟᱹᱭᱟ᱾ ᱢᱮᱥᱟ᱾ ᱭᱟ, ᱟᱞᱚᱢ ᱞᱟᱹᱭᱟ, ᱟᱞᱚᱢ ᱞᱟᱹᱭᱟ᱾ ᱟᱡ ᱨᱮᱱ ᱚᱠᱚᱭ ᱢᱟᱨᱮ ᱜᱟᱛᱮ ᱟᱨ ᱥᱟᱸᱜᱟᱛ ᱠᱩᱲᱤ ᱠᱚᱠᱚ ᱧᱟᱢ ᱠᱮᱫᱮᱭᱟ᱾ ᱮ, ᱟᱞᱚᱢ ᱞᱟᱹᱭᱟ᱾ ᱟᱫᱚ ᱠᱚ ᱠᱩᱞᱤᱭᱮ ᱠᱟᱱᱟ, "ᱱᱩᱭ ᱫᱚ ᱚᱠᱚᱭ?" ᱟᱫᱚ ᱪᱮᱫ ᱮ ᱞᱟᱹᱭ ᱠᱮᱫ? ᱪᱮᱫ ᱮ ᱞᱟᱹᱭ ᱠᱮᱜᱼᱟ ᱵᱟᱲᱟᱭᱟᱢ ᱛᱤᱧᱟ? ᱦᱮᱸ᱾ ᱮ, ᱟᱞᱚᱢ ᱞᱟᱹᱭᱟ᱾ ᱱᱩᱭ ᱫᱚ ᱤᱧ ᱦᱤᱞᱤ ᱠᱟᱱᱟ᱾ ᱵᱟᱨᱚ ᱵᱤᱫᱷᱩᱣᱟᱹ ᱵᱮᱰᱜᱟ ᱱᱟᱯᱟᱭ᱾ ᱦᱮᱸᱫᱟᱭᱟ᱾ ᱮ, ᱢᱩᱪᱟᱹᱫ ᱨᱮ ᱟᱢ ᱦᱤᱞᱤ, ᱢᱟᱱᱮ ᱟᱢ ᱵᱟᱹᱦᱩ ᱦᱚᱸ ᱟᱢ ᱦᱤᱞᱤᱢ ᱫᱚᱥ ᱠᱮᱫᱮ᱾ ᱦᱮᱸ? ᱚᱱᱟ ᱥᱩᱢᱩᱝ ᱫᱚ ᱵᱟᱝ ᱟᱹᱛᱤᱧᱟ᱾ ᱟᱨᱦᱚᱸ ᱢᱮᱱᱟᱜ᱾ ᱮ, ᱟᱫᱚ ᱦᱮᱸ᱾ ᱜᱤᱫᱽᱨᱟᱹ ᱡᱚᱠᱷᱚᱱ ᱟᱨ ᱵᱟᱵᱟ ᱢᱮᱱᱛᱮ ᱠᱚ ᱦᱚᱦᱚᱣᱟᱫᱮ ᱠᱷᱟᱱ, ᱦᱮᱸ᱾ ᱪᱮᱫ ᱮ ᱞᱟᱹᱭᱟ ᱵᱟᱲᱟᱭᱟᱢ? ᱪᱮᱫ ᱮ ᱞᱟᱹᱭ ᱠᱮᱫ? ᱱᱩᱠᱩ ᱫᱚ ᱡᱷᱚᱛᱚ ᱤᱧ ᱫᱟᱫᱟ ᱨᱮᱱ ᱜᱤᱫᱽᱨᱟᱹ ᱠᱟᱱᱟ ᱠᱚ᱾ ᱜᱟᱱ ᱠᱮᱜᱼᱟᱢ ᱭᱟ, ᱜᱟᱱ ᱠᱮᱜᱼᱟᱢ ᱵᱮᱲᱜᱟ, ᱜᱟᱱ ᱠᱮᱜᱼᱟᱢ᱾ ᱮᱠᱞᱟ ᱛᱮ ᱛᱮᱜᱮ ᱫᱤᱥᱚᱢ ᱫᱚᱢ ᱩᱞᱟᱹᱴ ᱯᱟᱞᱟᱴ ᱪᱟᱵᱟ ᱠᱮᱫᱟ᱾ ᱦᱮᱸ ᱫᱟᱭᱟ, ᱛᱚᱠᱷᱚᱱ ᱥᱚᱲ ᱠᱟᱛᱮᱢ ᱦᱤᱡᱩᱜᱼᱟ, ᱜᱤᱫᱽᱨᱟᱹ ᱵᱟᱠᱷᱨᱟ ᱢᱟ ᱵᱟᱢ ᱯᱟᱹᱪᱷᱞᱟᱹ ᱞᱮᱱᱟ᱾ ᱢᱩᱪᱟᱹᱫ ᱨᱮ ᱟᱢᱨᱮᱱ ᱜᱤᱫᱽᱨᱟᱹ ᱦᱚᱸ ᱟᱢ ᱫᱟᱫᱟ ᱨᱮᱱᱮᱢ ᱫᱳᱥ ᱠᱮᱫ ᱠᱚᱣᱟ᱾ ᱦᱮᱸ? ᱞᱟᱹᱭ ᱢᱮ, ᱥᱟᱹᱨᱤ ᱠᱟᱛᱷᱟ ᱞᱟᱹᱭ ᱢᱮ᱾ ᱭᱟ, ᱚᱱᱟ ᱫᱚ ᱞᱟᱸᱫᱟ ᱜᱤᱧ ᱞᱟᱸᱫᱟ ᱟᱠᱚ ᱠᱟᱱ ᱛᱟᱦᱮᱱᱟ, ᱵᱩᱡᱷᱟᱹᱣ ᱥᱮ᱾ ᱥᱟᱹᱨᱤ ᱥᱟᱹᱨᱤ ᱠᱟᱛᱷᱟ ᱞᱟᱹᱭ ᱢᱮ᱾ ᱛᱮᱦᱮᱧ ᱱᱚᱣᱟ ᱠᱟᱛᱷᱟᱢ ᱞᱟᱹᱭᱟ ᱫᱚ ᱦᱮᱸᱫᱟ ᱱᱟ ᱪᱟᱢᱯᱚ, ᱟᱹᱵᱤᱱᱟᱜ ᱠᱟᱛᱷᱟᱧ ᱛᱩᱞᱟᱹ ᱯᱟᱹᱭᱞᱟᱹᱭ ᱠᱷᱟᱱ ᱢᱩᱪᱟᱹᱫ ᱨᱮᱢ ᱥᱩᱞᱩᱡ ᱟᱹᱫᱤᱧᱟ᱾ ᱥᱩᱞᱩᱡ ᱥᱩᱢᱩᱝ ᱫᱚ ᱪᱮᱫᱟᱜ ᱛᱟᱢᱟ? ᱱᱩᱭ ᱫᱚ᱾ ᱮᱠᱫᱚᱢ ᱪᱩᱯ᱾ ᱟᱢ ᱥᱟᱹᱨᱤ ᱠᱟᱛᱷᱟ ᱞᱟᱹᱭ ᱢᱮ, ᱟᱢ ᱪᱮᱫ ᱡᱟᱛᱨᱟᱢ ᱧᱮᱞ ᱠᱮᱫ? ᱥᱟᱹᱨᱤ ᱥᱟᱹᱨᱤ ᱞᱟᱹᱭ ᱢᱮ, ᱪᱮᱫ ᱡᱟᱛᱨᱟᱢ ᱧᱮᱞ ᱠᱮᱫ? ᱟᱢᱟᱜ ᱫᱚ ᱪᱮᱫ ᱪᱟᱞᱟᱜ ᱠᱟᱱᱟ? ᱦᱮᱸ᱾ ᱦᱮᱸ? ᱧᱮᱞ ᱠᱮᱫᱮᱭᱟᱢ ᱛᱮᱧᱟᱝ, ᱵᱮᱥ ᱵᱮᱥ ᱛᱮᱢ ᱠᱩᱞᱤ ᱠᱮᱫᱮᱭᱟ, ᱚᱠᱟ ᱞᱮᱠᱟᱭ ᱞᱟᱹᱭ ᱜᱚᱫ ᱠᱮᱜᱼᱟ? ᱪᱮᱫᱟᱜ ᱮᱢ ᱵᱤᱞᱚᱢ ᱮᱱᱟ, ᱵᱟᱢ ᱞᱟᱹᱭᱮᱜᱼᱟ? ᱚᱦᱚ, ᱛᱷᱩᱝᱜᱽᱞᱤ᱾ ᱭᱟ, ᱟᱢᱟᱜ ᱫᱚ ᱪᱮᱫ ᱪᱟᱞᱟᱜ ᱠᱟᱱᱟ, ᱚᱱᱟ ᱯᱚᱛᱚᱵᱤᱧ ᱧᱮᱞ ᱠᱮᱜᱼᱟ᱾ ᱦᱮᱸ? ᱤᱧ ᱫᱩᱧ ᱢᱮᱱᱮᱜᱼᱟ ᱯᱟᱞᱮ ᱟᱞᱟᱝ ᱜᱮ ᱨᱚᱦᱮᱫ ᱮᱱᱟ᱾ ᱟᱪᱪᱷᱟ, ᱮ ᱡᱚᱨᱯᱮ᱾ ᱦᱳᱭ᱾ ᱢᱟᱥᱮ ᱚᱱᱟ ᱨᱮᱭᱟᱜ ᱥᱴᱳᱨᱤ ᱠᱟᱹᱴᱤᱡ ᱞᱟᱹᱭ ᱢᱮ᱾ ᱚᱱᱟ ᱨᱮᱱᱟᱜ ᱥᱴᱳᱨᱤ ᱤᱱᱟᱹ ᱠᱷᱟᱱᱤᱧ ᱯᱟᱹᱛᱭᱟᱹᱣ ᱥᱟᱹᱨᱤ ᱛᱮ ᱟᱢ ᱡᱟᱛᱨᱟᱢ ᱧᱮᱞ ᱟᱠᱟᱫ᱾ ᱟᱨ ᱵᱟᱠᱷᱟᱱ ᱚᱠᱟ ᱦᱟᱺᱰᱤ ᱵᱷᱟᱹᱴᱤ ᱨᱮᱪᱚ ᱥᱮᱛᱟ ᱞᱮᱠᱟ ᱠᱩᱪᱩ ᱠᱟᱛᱮ ᱥᱟᱞᱟ ᱡᱟᱛᱨᱟᱢ ᱧᱮᱞᱮᱫ ᱛᱟᱦᱮᱸᱫ᱾ ᱞᱟᱹᱭ ᱢᱮ, ᱚᱱᱟ ᱨᱮᱭᱟᱜ ᱥᱴᱳᱨᱤ ᱠᱟᱹᱴᱤᱡ ᱞᱟᱹᱭ ᱢᱮ᱾ ᱦᱳᱭ, ᱛᱚᱵᱮᱧ ᱞᱟᱹᱭ ᱟᱵᱮᱱ ᱠᱟᱱᱟ, ᱟᱸᱡᱚᱢ ᱵᱮᱱ᱾ ᱦᱮᱸ᱾ ᱭᱟ, ᱚᱱᱟ ᱨᱮᱱᱟᱜ ᱥᱴᱳᱨᱤ ᱵᱮᱱ ᱟᱸᱡᱚᱢᱟ ᱛᱚ? ᱦᱮᱸ᱾ ᱦᱚᱸ, ᱛᱚᱵᱮᱧ ᱞᱟᱹᱭ ᱟᱵᱮᱱ ᱠᱟᱱᱟ᱾ ᱭᱟ, ᱢᱤᱫᱴᱟᱝ ᱥᱟᱱᱛᱟᱲᱮ ᱢᱮᱱᱟ᱾ ᱦᱮᱸ᱾ ᱥᱟᱱᱛᱟᱲ ᱠᱚᱣᱟᱜ ᱵᱚᱸᱜᱟ ᱵᱩᱨᱩ, ᱮᱱᱮᱡ ᱥᱮᱨᱮᱧ, ᱫᱷᱚᱨᱚᱢ ᱠᱚᱨᱚᱢ, ᱪᱮᱫ ᱦᱚᱸ ᱭᱟ ᱢᱩᱴᱷᱮ ᱜᱮ ᱵᱟᱭ ᱢᱟᱱᱟᱣ ᱵᱟᱛᱟᱣᱟ᱾ ᱪᱮᱫ ᱦᱚᱸ ᱵᱟᱭ ᱢᱟᱱᱟᱣ ᱵᱟᱛᱟᱣᱟ᱾ ᱚᱠᱟ ᱞᱮᱠᱟᱱ ᱥᱟᱱᱛᱟᱲ? ᱚᱱᱟ ᱜᱮᱛᱚ ᱭᱟ᱾ ᱦᱮᱸ᱾ ᱭᱟ, ᱫᱤᱠᱩ ᱞᱮᱠᱟ ᱵᱩᱫᱷᱤ ᱛᱮ ᱟᱨ ᱫᱤᱠᱩ ᱥᱟᱞᱟᱜ ᱜᱮ ᱜᱟᱛᱮᱜᱼᱟ᱾ ᱥᱟᱱᱛᱟᱲ ᱠᱚ ᱥᱟᱞᱟᱜ ᱫᱚ ᱵᱟᱝ᱾ ᱥᱟᱱᱛᱟᱲ ᱠᱚ ᱥᱟᱶ ᱫᱚ ᱵᱟᱭ ᱜᱟᱛᱮᱜᱼᱟ᱾ ᱦᱮᱸ᱾ ᱟᱵᱚ ᱱᱚᱣᱟ ᱟᱹᱛᱩ ᱫᱤᱥᱚᱢ ᱨᱮ ᱢᱩᱨᱩᱠ ᱥᱟᱱᱛᱟᱲ ᱠᱚᱫᱚ, ᱦᱮᱸ, ᱱᱟᱥᱮ ᱦᱚᱸ ᱵᱟᱭ ᱜᱩᱱᱟᱹᱣ᱾ ᱟᱪᱪᱷᱟ᱾ ᱟᱨ ᱵᱟᱰᱟᱭ ᱠᱮᱜᱼᱟᱢ? ᱦᱮᱸ᱾ ᱪᱟᱞᱟᱣ ᱪᱚ᱾ ᱮᱭᱟ, ᱥᱚᱡᱷᱮ ᱧᱚᱜ ᱛᱟᱲᱟᱢ ᱢᱮ, ᱛᱤᱱᱟᱹᱜ ᱮᱢ ᱥᱚᱞᱚᱝ ᱟᱠᱟᱱᱟ? ᱵᱩᱞ ᱟᱠᱟᱱᱟᱢ ᱥᱮ ᱪᱮᱫ? ᱦᱮᱸ? ᱤᱧ ᱠᱚᱫᱚᱭᱟ ᱵᱟᱹᱧ ᱵᱩᱞ ᱟᱠᱟᱱᱟ᱾ ᱦᱮᱸ᱾ ᱚᱠᱟᱨᱮ? ᱱᱚᱣᱟ ᱴᱷᱤᱠ ᱜᱮᱛᱚᱧ ᱛᱟᱲᱟᱢ ᱦᱳᱭ, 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 ᱥᱚᱡᱷᱮ ᱜᱮ ᱛᱟᱲᱟᱢ ᱠᱚ᱾ ᱦᱚᱸ, ᱦᱚᱸ, ᱢᱟᱥᱮ ᱞᱟᱹᱭ ᱢᱮ ᱚᱸᱰᱮ ᱠᱷᱚᱱᱟᱜ᱾ ᱟᱡᱨᱮᱱ ᱜᱤᱫᱽᱨᱟᱹ ᱯᱤᱫᱽᱨᱟᱹ ᱠᱚᱫᱚ ᱦᱮᱸ᱾ ᱦᱤᱱᱫᱤ, ᱤᱝᱞᱤᱥ, ᱩᱲᱤᱭᱟᱹ, ᱵᱟᱝᱞᱟ ᱛᱮᱜᱮ ᱠᱚ ᱨᱚᱲᱟ᱾ ᱥᱟᱱᱛᱟᱲ ᱛᱮᱫᱚ ᱵᱟᱠᱚ ᱨᱚᱲᱟ? ᱥᱟᱱᱛᱟᱲ ᱠᱚᱛᱮ ᱫᱚ ᱵᱟᱠᱚ ᱨᱚᱲᱟ᱾ ᱚᱠᱟ ᱞᱮᱠᱟᱱ ᱜᱤᱫᱽᱨᱟᱹ? ᱚᱱᱟ ᱜᱮᱛᱚ᱾ ᱦᱮᱸ? ᱟᱨ ᱟᱡᱤᱡ ᱦᱚᱯᱚᱱ ᱮᱨᱟ ᱛᱟᱭ ᱫᱚ ᱦᱮᱸ᱾ ᱫᱤᱠᱩ ᱠᱚᱲᱟ ᱜᱮᱛᱟᱭ ᱵᱚᱭᱯᱷᱨᱮᱱᱰ᱾ ᱦᱮᱸ᱾ ᱟᱨ ᱞᱟᱥᱴ ᱨᱮ ᱦᱚᱯᱚᱱ ᱮᱨᱟ ᱛᱟᱭ ᱫᱚ ᱦᱮᱸ, ᱦᱮᱸ᱾ ᱫᱤᱥᱩᱣᱟᱹ ᱠᱚᱲᱟ ᱥᱟᱞᱟᱜ ᱮᱠᱵᱟᱨᱮ ᱯᱷᱮᱨᱟᱨᱮ᱾ ᱡᱟ ᱥᱟᱞᱟ᱾ ᱢᱩᱪᱟᱹᱫ ᱨᱮ ᱦᱚᱯᱚᱱ ᱮᱨᱟ ᱛᱟᱭ ᱫᱚ ᱫᱤᱥᱩᱣᱟᱹ ᱠᱚᱲᱟ ᱥᱟᱞᱟᱜ ᱯᱷᱮᱨᱟᱨ᱾ ᱯᱷᱮᱨᱟᱨ᱾ ᱢᱮᱱᱫᱟ, ᱮ ᱪᱚᱨᱚᱱ ᱵᱷᱟᱹᱭ, ᱟᱪᱪᱷᱟ, ᱪᱷᱟᱹᱛᱤᱠ ᱠᱚ ᱟᱵᱚ ᱞᱮᱠᱟ ᱢᱟᱱᱟ ᱵᱟᱨᱚᱱ ᱢᱮᱱᱟᱜ ᱛᱟᱠᱚᱣᱟ ᱥᱮ ᱵᱟᱹᱱᱩᱜ ᱛᱟᱠᱚᱣᱟ? ᱮᱭᱟ, ᱢᱮᱱᱟᱜᱼᱟ ᱪᱮᱫᱟᱜ? ᱟᱵᱚ ᱥᱟᱱᱛᱟᱲ ᱥᱚᱢᱟᱡᱽ ᱨᱮ ᱡᱟᱦᱟᱸ ᱞᱮᱠᱟ ᱟᱹᱱ ᱟᱹᱨᱤ ᱢᱮᱱᱟᱜ ᱛᱟᱵᱚ, ᱦᱮᱸ᱾ ᱴᱷᱤᱠ ᱩᱱᱠᱩ ᱪᱷᱟᱹᱛᱤᱠᱟᱜ ᱦᱚᱸ ᱚᱱᱠᱟ ᱜᱮ ᱟᱹᱱ ᱟᱹᱨᱤ ᱢᱮᱱᱟᱜ ᱛᱟᱠᱚᱣᱟ ᱥᱮ᱾ ᱟᱫᱚ, ᱦᱮᱸ᱾ ᱭᱟ, ᱪᱟᱹᱠᱨᱤ ᱛᱟᱱᱟᱜ ᱠᱷᱟᱱ ᱫᱚ ᱩᱱᱟᱹᱝ ᱴᱟᱠᱟ ᱞᱳᱵᱷ ᱛᱮᱠᱚ ᱫᱚᱦᱚ ᱠᱟᱭᱟ᱾ ᱮᱭᱟ, ᱦᱳᱭᱟ, ᱪᱷᱟᱹᱛᱤᱠ ᱵᱩᱫᱽᱫᱷᱤ ᱵᱟᱢ ᱵᱟᱰᱟᱭᱟ? ᱦᱮᱸ᱾ ᱮ, ᱴᱟᱠᱟ ᱠᱷᱟᱱ ᱜᱮ ᱯᱟᱨᱟᱛᱟ ᱠᱚ ᱯᱟᱠᱟ᱾ ᱯᱟᱠᱟ᱾ ᱦᱮᱸ᱾ ᱡᱚᱠᱷᱚᱱ ᱤᱨᱤᱞ ᱢᱮ ᱠᱩᱲᱤ ᱞᱮᱠᱟ ᱦᱚᱢᱥ ᱵᱮᱱᱟᱣ ᱟᱫᱮᱭᱟ᱾ ᱦᱮᱸ᱾ ᱟᱫᱚ ᱠᱚ ᱵᱟᱹᱜᱤ ᱜᱤᱰᱤ ᱠᱟᱫᱮᱭᱟ᱾ ᱫᱟᱭᱟ ᱜᱮ᱾ ᱫᱟᱭᱟ ᱜᱮ᱾ ᱚᱠᱟ ᱛᱮᱭᱟᱢ ᱪᱟᱞᱟᱜᱼᱟ, ᱠᱟᱵᱟ ᱠᱩᱵᱩ? ᱦᱮᱸ᱾ ᱦᱮᱸ᱾ ᱟᱫᱚ ᱩᱱ ᱡᱚᱦᱚᱜ ᱟᱯᱟᱛ ᱛᱮᱫᱚ ᱟᱹᱛᱩ ᱢᱚᱬᱮ ᱦᱚᱲᱮ ᱠᱷᱚᱡᱽ ᱠᱮᱫ ᱠᱚᱣᱟ᱾ ᱠᱷᱚᱡᱽ ᱠᱮᱫ ᱠᱚᱣᱟ᱾ ᱢᱮᱛᱟ ᱠᱚ ᱠᱟᱱᱟ, "ᱦᱮᱸᱫᱟ ᱦᱳ, ᱡᱚᱢ ᱫᱟᱠᱟ ᱮᱢ ᱠᱟᱛᱮ ᱦᱚᱯᱚᱱᱤᱧ ᱠᱤᱱ ᱫᱚᱵᱚᱱ ᱜᱚᱝ ᱠᱟᱭᱟ᱾" ᱜᱚᱝ ᱠᱟᱭᱟ᱾ ᱚᱠᱟ ᱨᱮᱭᱟᱜ ᱠᱚ ᱜᱟᱱᱚᱜᱼᱟ ᱟᱹᱛᱩ ᱢᱚᱬᱮ ᱦᱚᱲ? ᱵᱟᱠᱚ ᱜᱟᱱ ᱞᱮᱱᱟ᱾ ᱢᱚᱴᱷᱮ ᱵᱟᱠᱚ ᱨᱮᱵᱮᱱ ᱞᱮᱱᱟ᱾ ᱚᱠᱟ ᱨᱮᱠᱚ ᱜᱟᱱᱚᱜᱼᱟ ᱵᱟᱯᱚ? ᱢᱟᱲᱟᱝ ᱢᱟ ᱢᱟᱹᱡᱷᱤ ᱢᱚᱬᱮ ᱦᱟᱜ ᱠᱟᱛᱷᱟ ᱜᱮ ᱵᱟᱢ ᱫᱚᱦᱚ ᱞᱮᱫ᱾ ᱚᱠᱟ ᱨᱮᱠᱚ ᱜᱟᱱᱚᱜ ᱛᱟᱢ? ᱦᱮᱸ᱾ ᱦᱮᱸ᱾ ᱟᱫᱚ ᱩᱱ ᱡᱚᱦᱚᱜ ᱟᱹᱛᱩ ᱢᱚᱬᱮ ᱦᱚᱲ ᱠᱚ ᱢᱮᱛᱟᱭ ᱠᱟᱱᱟ᱾ ᱦᱮᱸ᱾ ᱢᱮᱛᱟᱭ ᱠᱟᱱᱟ ᱠᱚ, "ᱟᱢᱟᱜ ᱫᱚ ᱪᱮᱫ ᱪᱟᱞᱟᱜ ᱠᱟᱱᱟ?" ᱭᱟ, ᱱᱚᱣᱟ ᱰᱟᱭᱞᱚᱜ ᱡᱚᱠᱷᱚᱱ ᱟᱹᱛᱩ ᱢᱚᱬᱮ ᱦᱚᱲ ᱠᱚ ᱮᱢ ᱠᱮᱭᱟ, ᱦᱮᱸ᱾ ᱟᱨ ᱟᱞᱮᱢ ᱥᱟᱢᱵᱲᱟᱣ ᱞᱮᱭᱟ, ᱦᱮᱸ᱾ ᱛᱟᱨᱤᱧ ᱢᱮᱛᱟᱢ ᱠᱟᱱᱟ, ᱞᱟᱸᱫᱟ, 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 ᱞᱟᱸᱫᱟ ᱛᱮ ᱛᱟᱨ 12 ᱞᱮ ᱵᱟᱡᱟᱣ ᱮᱱᱟ ᱥᱮ᱾ ᱦᱮᱸ᱾ ᱮ, ᱪᱚᱯ᱾ ᱟᱨ ᱢᱤᱫᱴᱟᱝ ᱫᱚ ᱪᱮᱫ ᱵᱩᱦᱤ ᱯᱮ ᱧᱮᱞ ᱠᱮᱭᱟ? ᱦᱮᱸ? ᱟᱨ ᱢᱤᱫᱴᱟᱝ ᱫᱚ ᱪᱮᱫ ᱛᱟᱦᱮᱸ ᱠᱟᱱᱟ? ᱚᱦᱚ, ᱦᱮᱸ? ᱩᱭᱦᱟᱹᱨ ᱪᱮᱫ? ᱦᱮᱸ᱾ ᱟᱨ ᱢᱤᱫᱴᱟᱝ ᱫᱚ ᱦᱩᱭᱩᱜ ᱠᱟᱱᱟ, ᱢᱤᱫᱴᱟᱝ ᱵᱟᱝᱠᱷᱟᱱ ᱵᱟᱨᱭᱟ᱾ ᱢᱤᱫᱴᱟᱝ ᱵᱟᱝᱠᱷᱟᱱ ᱵᱟᱨᱭᱟ? ᱵᱟᱨᱭᱟ᱾ ᱱᱚᱣᱟ ᱫᱚ ᱚᱠᱟ ᱞᱮᱠᱟ ᱥᱴᱳᱨᱤ ᱠᱟᱱᱟ? ᱟᱹᱰᱤ ᱠᱷᱟᱛᱨᱟ ᱥᱴᱳᱨᱤᱭᱟ᱾ ᱦᱚᱸ, ᱩᱭᱦᱟᱹᱨ ᱜᱮ᱾ ᱮ, ᱪᱚᱲᱯᱮ, ᱱᱚᱣᱟ ᱫᱚ ᱵᱟᱨ ᱮᱨᱟ ᱜᱚᱸᱥᱟᱭ ᱥᱴᱳᱨᱤ ᱠᱟᱱᱟ ᱥᱮ? ᱛᱟᱠ! ᱵᱟᱝ ᱠᱟᱱᱟ᱾ ᱵᱟᱨ ᱮᱨᱟ ᱜᱚᱸᱥᱟᱭ ᱥᱴᱳᱨᱤ ᱠᱚ ᱫᱮᱭᱟ ᱵᱟᱝ ᱠᱟᱱᱟ᱾ ᱵᱟᱝ ᱠᱟᱱᱟ᱾ ᱦᱮᱸ᱾ ᱱᱚᱣᱟ ᱨᱮᱱᱟᱜ ᱥᱴᱳᱨᱤ ᱫᱚ ᱦᱩᱭᱩᱜ ᱠᱟᱱᱟ, ᱦᱮᱸ᱾ ᱢᱤᱫᱴᱟᱝ ᱠᱚᱲᱟ ᱟᱹᱰᱤ ᱰᱷᱮᱨ ᱜᱤᱫᱽᱨᱟᱹ ᱛᱟᱭ᱾ ᱢᱤᱫᱴᱟᱝ ᱠᱚᱲᱟ ᱟᱹᱰᱤ ᱰᱷᱮᱨ ᱜᱤᱫᱽᱨᱟᱹ? ᱛᱟᱨ ᱢᱟᱱᱮ ᱟᱹᱵᱤᱱ ᱞᱮᱠᱟᱜᱮ ᱥᱟᱜᱟᱞ ᱥᱟᱜᱟᱞ ᱜᱤᱫᱽᱨᱟᱹ᱾ ᱵᱟᱥ, ᱦᱮᱸ᱾ ᱟᱹᱞᱤᱧ ᱞᱮᱠᱟᱜᱮ ᱥᱟᱜᱟᱞ ᱥᱟᱜᱟᱞ ᱜᱤᱫᱽᱨᱟᱹ ᱯᱮᱨᱮᱡ ᱠᱟᱱ᱾ ᱦᱮᱸ, ᱦᱮᱸ, ᱦᱮᱸ᱾ ᱟᱫᱚ ᱤᱨᱤᱞᱛᱮ ᱠᱚᱲᱟ ᱦᱮᱡ ᱠᱟᱛᱮ ᱢᱟᱱᱟ ᱵᱟᱨᱚᱱ ᱵᱟᱲᱟ ᱠᱮᱫᱮᱭᱟ᱾ ᱦᱮᱸ᱾ ᱢᱮᱛᱟᱭ ᱠᱟᱱᱟ, "ᱦᱮᱸᱫᱮᱭᱟ ᱛᱤᱧᱟ, ᱩᱱᱟᱹᱜ ᱰᱷᱮᱨ ᱫᱚ ᱟᱞᱚᱵᱤᱱ ᱜᱤᱫᱽᱨᱟᱹ ᱡᱚᱝᱟ᱾ ᱦᱮᱸ, ᱦᱮᱸ, ᱦᱮᱸ᱾ ᱦᱟᱥᱟ ᱢᱟᱹᱴᱤ ᱠᱚ ᱠᱚᱢ ᱜᱮ ᱠᱚᱢ ᱜᱮ ᱛᱟᱯᱮᱭᱟ᱾ ᱭᱟ, ᱦᱟᱥᱟ ᱢᱟᱹᱴᱤ ᱠᱚᱢᱟᱱ ᱦᱚᱲ ᱜᱮ ᱰᱷᱮᱨ ᱜᱤᱫᱽᱨᱟᱹ ᱢᱟ᱾ ᱩᱱᱠᱩᱣᱟᱜ ᱫᱚ ᱪᱮᱫ ᱠᱷᱟᱹᱴᱩᱣᱟᱹ ᱢᱮᱱᱟᱜ ᱛᱟᱠᱚᱭᱟ? ᱤᱱᱟᱹ ᱠᱚᱨᱮ ᱦᱚᱸᱠᱚ ᱠᱷᱟᱹᱴᱩᱣᱟᱹ ᱡᱚᱝ ᱠᱟᱱᱟ᱾ ᱠᱷᱟᱹᱴᱩᱣᱟᱹ ᱡᱚᱝ ᱠᱟᱱᱟ᱾ ᱦᱮᱸ, ᱵᱟᱠᱷᱟᱱ᱾ ᱟᱨ ᱡᱟᱦᱟᱸᱭ ᱠᱚ ᱦᱟᱥᱟ ᱢᱟᱹᱴᱤ ᱢᱮᱱᱟᱜ ᱛᱟᱠᱚᱣᱟ, ᱢᱮᱱᱟᱜ ᱛᱟᱠᱚᱣᱟ᱾ ᱩᱱᱠᱩ ᱢᱟ ᱵᱤᱡᱤ ᱛᱮ ᱜᱤᱫᱽᱨᱟᱹ ᱞᱟᱹᱜᱤᱫ ᱜᱮ ᱵᱟᱠᱚ᱾ ᱚᱠᱟᱨᱮᱢ ᱛᱚᱨᱚᱜᱼᱟ ᱵᱟᱯᱩ? ᱵᱟᱹᱫ ᱵᱟᱹᱭᱦᱟᱹᱲ ᱠᱷᱟᱴᱟᱣ ᱛᱮᱜᱮ ᱫᱤᱱ ᱢᱟ ᱯᱚᱞᱚᱢ ᱢᱮ᱾ ᱯᱚᱞᱚᱢᱚᱜ ᱠᱟᱱᱟ᱾ ᱛᱤᱱ ᱨᱮᱢ ᱜᱤᱫᱽᱨᱟᱹ ᱯᱤᱫᱽᱨᱟᱹ ᱡᱚᱝ? ᱦᱮᱸ᱾ ᱦᱮᱸ᱾ ᱟᱫᱚ ᱩᱱᱤ ᱠᱚᱲᱟ ᱫᱚ ᱥᱚᱨᱠᱟᱨᱤ ᱥᱠᱩᱞ ᱟᱥᱨᱚᱢ ᱵᱷᱚᱨᱥᱟᱭ ᱡᱟᱱᱟᱢ ᱞᱮᱫ ᱠᱚᱣᱟ᱾ ᱡᱟᱱᱟᱢ ᱞᱮᱫ ᱠᱚᱣᱟ᱾ ᱥᱚᱨᱠᱟᱨᱤ ᱥᱠᱩᱞ ᱨᱮᱠᱚ ᱚᱞᱚᱜᱼᱟ ᱢᱟᱜᱽᱲᱟ ᱛᱮ᱾ ᱢᱟᱜᱽᱲᱟ ᱛᱮ᱾ ᱚᱠᱟ ᱨᱮᱭᱟ ᱠᱚ ᱜᱟᱱᱚᱜᱼᱟ ᱜᱤᱫᱽᱨᱟᱹ? ᱵᱟᱠᱚ ᱜᱟᱱ ᱞᱮᱱ᱾ ᱢᱚᱴᱷᱮ ᱵᱟᱠᱚ ᱜᱟᱱ ᱞᱮ, ᱚᱠᱚᱭ ᱦᱚᱸ ᱵᱟᱠᱚ ᱚᱞ ᱞᱮ᱾ ᱚᱠᱚᱭ ᱦᱚᱸ ᱵᱟᱠᱚ ᱚᱞ ᱞᱮ᱾ ᱦᱮᱸ᱾ ᱭᱟ, ᱠᱩᱲ ᱠᱩᱪᱩᱫ ᱟᱹᱣᱨᱤ ᱠᱚ ᱪᱮᱫ ᱛᱮ ᱠᱷᱟᱱ ᱜᱮ ᱡᱮ ᱡᱟᱦᱟᱨ ᱠᱚ ᱵᱟᱯᱞᱟ ᱪᱟᱵᱟᱭᱮᱱᱟ᱾ ᱡᱷᱚᱛᱚ ᱵᱟᱯᱞᱟ ᱪᱟᱵᱟ᱾ ᱵᱟᱯᱞᱟ ᱪᱟᱵᱟ᱾ ᱦᱮᱸ᱾ ᱡᱮᱢᱚᱱ ᱱᱚᱣᱟ ᱫᱤᱥᱚᱢ ᱨᱮ ᱟᱵᱚᱨᱮᱱ ᱱᱩᱠᱩ ᱪᱷᱟᱯᱨᱟ ᱪᱷᱟᱯᱨᱤ ᱠᱚ ᱜᱟᱱᱮᱜᱼᱟ᱾ ᱮᱭᱟ ᱦᱳᱭ, ᱩᱱᱤ ᱯᱟᱯᱟ ᱠᱤ ᱯᱟᱹᱨᱤ ᱵᱷᱚᱫᱨᱚ ᱪᱷᱟᱯᱨᱤ ᱡᱟᱦᱟᱸ ᱞᱮᱠᱟᱭ ᱦᱟᱹᱭ ᱞᱟᱹᱭ ᱴᱟᱠᱟ᱾ ᱦᱮᱸ, ᱦᱮᱸ᱾ ᱵᱟᱥ᱾ ᱦᱮᱸ᱾ ᱚᱱᱠᱟ ᱜᱮ᱾ ᱚᱱᱠᱟ ᱜᱮ᱾ ᱪᱮᱫ ᱭᱟ? ᱯᱟᱥᱠᱟ ᱟᱹᱣᱨᱤ ᱠᱚ ᱪᱮᱫ ᱛᱮ ᱠᱷᱟᱱ ᱜᱮ ᱯᱨᱟᱭ ᱱᱮᱛᱟᱨ ᱢᱟᱠᱚ ᱠᱟᱠᱨᱟᱜ ᱠᱟᱱᱟ ᱥᱤᱢ ᱠᱟᱞᱚᱴ ᱞᱮᱠᱟ᱾ ᱦᱮᱸ᱾ ᱟᱫᱚ ᱡᱮ ᱡᱟᱨ ᱵᱟᱯᱞᱟ ᱠᱟᱛᱮ ᱟᱯᱟᱱ ᱟᱹᱯᱤᱱ ᱠᱚ ᱵᱷᱤᱱᱟᱹ ᱪᱟᱵᱟᱭᱮᱱᱟ᱾ ᱡᱚᱛᱚ ᱵᱷᱤᱱᱟᱹ ᱪᱟᱵᱟ᱾ ᱵᱷᱤᱱᱟᱹ ᱪᱟᱵᱟ᱾ ᱢᱟᱭᱟ᱾ ᱟᱫᱚ ᱦᱟᱲᱟᱢ ᱵᱩᱰᱷᱤ ᱟᱹᱥᱩᱞ ᱞᱟᱹᱜᱤᱫ ᱫᱚ ᱠᱷᱟᱹᱞᱤ ᱦᱟᱸᱰᱮ ᱱᱟᱰᱮ ᱠᱚ ᱴᱷᱮᱞᱟᱣ ᱟᱹᱪᱩᱨ ᱵᱟᱲᱟ ᱠᱮᱫ᱾ ᱦᱟᱸᱰᱮ ᱱᱟᱰᱮ ᱠᱚ ᱴᱷᱮᱞᱟᱣ ᱟᱹᱪᱩᱨ ᱠᱮᱫ᱾ ᱴᱷᱮᱞᱟᱣ ᱟᱹᱪᱩᱨ ᱠᱮᱫ᱾ ᱦᱮᱸ᱾ ᱵᱩᱰᱷᱤ ᱢᱤᱫᱴᱟᱝ ᱦᱚᱯᱚᱱ ᱴᱷᱮᱱ ᱠᱷᱟᱱ ᱫᱚ ᱟᱯᱟᱛ ᱢᱤᱫᱴᱟᱝ ᱦᱚᱯᱚᱱ ᱴᱷᱮᱱ᱾ ᱢᱟᱱᱮ ᱦᱟᱲᱟᱢ ᱵᱩᱰᱷᱤ ᱥᱚᱢᱚᱭ ᱦᱚᱸ ᱵᱷᱤᱱᱟᱹ ᱵᱷᱤᱱᱟᱹ᱾ ᱵᱷᱤᱱᱟᱹ ᱵᱷᱤᱱᱟᱹ᱾ ᱦᱟᱭ ᱨᱮ, ᱟᱫᱚ ᱦᱟᱭ ᱨᱮ᱾ ᱩᱱ ᱡᱚᱦᱚᱜ ᱤᱨᱤᱞ ᱛᱮᱫ ᱠᱚᱲᱟ ᱚᱱᱟ ᱡᱟᱭᱜᱟ ᱨᱮ ᱫᱟᱠᱷᱚᱞ ᱮᱱᱟᱭ᱾ ᱫᱟᱠᱷᱚᱞ ᱮᱱᱟᱭ᱾ ᱢᱮᱛᱟᱭ ᱠᱟᱱᱟ, "ᱪᱤᱞᱤᱭᱟ ᱛᱤᱧᱟ? ᱢᱮᱛᱟᱢ ᱠᱟᱱ ᱛᱟᱹᱱᱤᱧ ᱥᱮ?" ᱦᱮᱸ, ᱦᱮᱸ, ᱦᱮᱸ᱾ ᱢᱤᱫᱴᱟᱝ ᱵᱟᱝᱠᱷᱟᱱ ᱵᱟᱨᱭᱟ᱾ ᱵᱟᱨᱭᱟ᱾ ᱵᱟᱯ ᱨᱮ, ᱵᱟᱯ ᱨᱮ, ᱱᱚᱣᱟ ᱰᱟᱭᱞᱚᱜ ᱡᱚᱠᱷᱚᱱ ᱞᱮ ᱟᱸᱡᱚᱢ ᱠᱮᱭᱟ, ᱦᱮᱸ᱾ ᱟᱨ ᱟᱞᱮᱢ ᱥᱟᱢᱵᱲᱟᱣ ᱞᱮᱭᱟ? ᱦᱳᱭ ᱛᱚ᱾ ᱪᱮᱫ ᱭᱟ? ᱠᱚᱞ ᱠᱩᱞᱤ ᱠᱟᱛᱮ, ᱦᱮᱸ᱾ ᱛᱤ ᱛᱷᱟᱭᱚ ᱠᱟᱛᱮ, ᱦᱮᱸ᱾ ᱞᱟᱸᱫᱟ, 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 ᱞᱟᱸᱫᱟ ᱛᱮ ᱛᱟᱨ ᱥᱩᱞᱩᱡ ᱜᱮ ᱡᱚᱨᱚ ᱜᱚᱫ ᱮᱱ ᱛᱟᱞᱮᱭᱟ᱾ ᱡᱟᱹᱥᱛᱤ ᱟᱞᱚᱢ ᱞᱟᱸᱫᱟ ᱪᱚᱨᱯᱮ, ᱟᱨᱦᱚᱸ ᱡᱚᱨᱚᱜ ᱛᱟᱢᱟ᱾ ᱦᱳᱭᱟ, ᱤᱧᱟᱜ ᱫᱚ ᱪᱮᱫ? ᱮᱭᱟ, ᱟᱹᱵᱤᱱ ᱨᱮᱱ ᱦᱚᱸ ᱱᱚᱝᱠᱟ ᱜᱮ ᱥᱟᱜᱟᱞ ᱥᱟᱜᱟᱞ ᱜᱤᱫᱽᱨᱟᱹ᱾ ᱦᱮᱸ᱾ ᱡᱟᱦᱟᱸ ᱛᱤᱥ ᱡᱩᱫᱤ ᱡᱚᱢᱟᱜ ᱵᱟᱝ ᱵᱤᱱ ᱮᱢ ᱫᱟᱲᱮᱭᱟᱠᱚᱣᱟ ᱢᱮᱱᱠᱷᱟᱱ, ᱦᱮᱸ᱾ ᱟᱹᱵᱤᱱ ᱦᱟᱲᱟᱢ ᱵᱩᱰᱷᱤ ᱥᱚᱢᱚᱭ ᱡᱚᱢᱟᱜ ᱜᱮ ᱵᱟᱝ ᱠᱚ ᱮᱢᱟ ᱵᱤᱱ᱾ ᱦᱮᱸ ᱪᱚ᱾ ᱢᱩᱪᱟᱹᱫ ᱨᱮᱠᱚ ᱯᱟᱦᱟᱨ ᱵᱤᱱ᱾ ᱦᱳᱭ ᱵᱷᱟᱹᱭ᱾ ᱦᱮᱸ? ᱱᱮᱛᱟᱨ ᱠᱷᱚᱱ ᱜᱮ ᱱᱩᱠᱩ ᱥᱟᱶ ᱞᱮᱸᱫᱟ ᱴᱤᱨᱟᱹ ᱚᱱᱠᱟ ᱜᱮᱭᱟ ᱠᱚ, ᱯᱩᱨᱟᱹ ᱠᱚ ᱠᱟᱱᱟ ᱭᱟ᱾ ᱦᱮᱸ᱾ ᱭᱟ, ᱜᱤᱫᱽᱨᱟᱹ ᱢᱟ ᱵᱚᱸᱫ ᱵᱚᱸᱫ ᱜᱤᱧ ᱵᱩᱡᱷᱟᱹᱣ ᱞᱮᱜᱼᱟ, ᱢᱮᱱᱠᱷᱟᱱ ᱵᱚᱸᱫ ᱜᱮ ᱛᱮᱭᱟᱜ ᱵᱟᱠᱚ ᱵᱚᱸᱫᱚᱜ ᱠᱟᱱ ᱛᱟᱹᱞᱤᱧᱟ᱾ ᱦᱮᱸ᱾ ᱦᱮᱸ᱾ ᱚᱠᱟᱨᱮ ᱛᱤᱥ ᱵᱚᱸᱫ ᱵᱚᱸᱫ ᱮᱢ ᱵᱩᱡᱷᱟᱹᱣ ᱞᱮᱜᱼᱟ? ᱤᱧᱟᱜ ᱠᱟᱛᱷᱟ ᱠᱚᱫᱚ ᱟᱢ ᱫᱚᱢ ᱟᱸᱡᱚᱢ ᱞᱮᱜᱼᱟ? ᱦᱮᱸ? ᱟᱨ ᱚᱠᱟᱨᱮ ᱟᱸᱡᱚᱢ ᱛᱟᱢᱟᱭ? ᱟᱢᱟᱜ ᱠᱟᱛᱷᱟ ᱟᱨ ᱚᱠᱟᱨᱮ ᱟᱸᱡᱚᱢ ᱛᱟᱢᱟᱭ? ᱱᱚᱜᱼᱚ ᱱᱚᱝᱠᱟ ᱛᱚᱜᱚᱡ ᱥᱟᱨ ᱠᱟᱛᱮᱢ ᱦᱮᱡ ᱠᱚᱨᱮ ᱫᱚᱢ ᱟᱸᱡᱚᱢᱟ, ᱵᱟᱠᱷᱟᱱ ᱢᱟᱢ ᱫᱟᱫᱟᱞ ᱠᱟᱱ᱾ ᱭᱟ, ᱟᱢ ᱜᱮᱛᱚᱢ ᱞᱟᱹᱭ ᱟᱹᱫᱤᱧ ᱛᱟᱦᱮᱱᱮ᱾ ᱦᱮᱸ? ᱞᱟᱡ ᱛᱮᱫ ᱟᱞᱚᱢ ᱯᱷᱟᱸᱠᱟ ᱟᱞᱚᱢ ᱫᱚᱦᱚᱭ ᱛᱟᱢᱟ᱾ ᱟᱫᱚ ᱯᱷᱟᱸᱠᱟ ᱵᱟᱢ ᱫᱚᱦᱚᱭᱟ ᱢᱮᱱᱛᱮ ᱱᱚᱝᱠᱟᱢ ᱮᱢᱟᱭᱟ? ᱥᱚᱲᱟ, ᱟᱯᱮ ᱞᱮᱠᱟᱱ ᱦᱚᱲ ᱜᱮᱠᱚ ᱢᱮᱛᱟ ᱟᱠᱚ ᱠᱟᱱᱟ ᱥᱚᱲᱟ ᱟᱸᱫᱷᱟ ᱢᱟᱹᱱᱢᱤ ᱫᱚ᱾ ᱦᱮᱸ? ᱦᱮᱸ? ᱭᱟ, ᱮ ᱪᱚᱨᱚᱱ ᱵᱷᱟᱹᱭ᱾ ᱦᱮᱸ, ᱦᱮᱸ᱾ ᱟᱪᱪᱷᱟ, ᱟᱯᱱᱟᱨ ᱫᱚ ᱜᱤᱫᱽᱨᱟᱹ ᱫᱚ ᱪᱮᱫ ᱞᱮᱠᱟ ᱨᱮᱢ ᱵᱚᱱ ᱫᱟᱲᱮᱭᱟᱜᱼᱟ, ᱢᱟᱥᱮ ᱞᱟᱹᱭ ᱢᱮ? ᱦᱮᱸ, ᱦᱮᱸ, ᱦᱮᱸ᱾ ᱭᱟ, ᱪᱮᱛᱟᱱ ᱨᱮ ᱪᱟᱸᱫᱚ ᱵᱚᱸᱜᱟ ᱜᱮ ᱮᱢᱚᱜ ᱠᱟᱱ ᱫᱚ᱾ ᱦᱮᱸ᱾ ᱠᱷᱟᱹᱞᱤ ᱟᱹᱞᱤᱧ ᱨᱮᱱ ᱜᱤᱫᱽᱨᱟᱹ ᱢᱟ, ᱦᱮᱸ᱾ ᱰᱮᱸᱰᱮ ᱩᱯᱤ ᱞᱮᱠᱟ ᱠᱷᱟᱹᱞᱤ ᱞᱟᱹᱭᱤᱱ ᱞᱟᱜᱟᱣ ᱠᱟᱛᱮ ᱠᱚ ᱚᱰᱚᱠᱚᱜ ᱠᱟᱱᱟ ᱥᱮ᱾ ᱦᱮᱸ᱾ ᱦᱮᱸ? ᱢᱟᱱᱮ ᱟᱵᱤᱱ ᱨᱮᱱ ᱜᱤᱫᱽᱨᱟᱹ ᱫᱚ ᱰᱮᱸᱰᱮ ᱩᱯᱤ ᱞᱮᱠᱟ ᱞᱟᱹᱭᱤᱱ ᱞᱟᱜᱟᱣ ᱠᱟᱛᱮ ᱠᱚ ᱞᱟᱹᱭᱤᱱ ᱞᱟᱜᱟᱣ ᱠᱟᱛᱮ᱾ ᱮ, ᱰᱮᱸᱰᱮ ᱩᱯᱤ ᱞᱮᱠᱟ ᱡᱩᱫᱤ ᱞᱟᱹᱭᱤᱱ ᱞᱟᱜᱟᱣ ᱠᱟᱛᱮ ᱠᱚ ᱩᱰᱩᱠᱚᱜ ᱠᱟᱱᱟ, ᱦᱮᱸ᱾ ᱩᱱᱤ ᱠᱨᱤᱠᱮᱴ ᱠᱷᱮᱞᱟᱲᱤ ᱫᱷᱳᱱᱤ, ᱦᱮᱸ᱾ ᱠᱨᱤᱠᱮᱴ ᱠᱷᱮᱞᱟᱲᱤ ᱫᱷᱳᱱᱤ ᱞᱮᱠᱟ ᱵᱟᱢ ᱵᱮᱴᱤᱝ ᱨᱩᱣᱟᱹᱲᱮᱫ ᱠᱚᱣᱟ? ᱦᱮᱸᱫᱟ ᱵᱷᱟᱹᱭ᱾ ᱦᱮᱸ? ᱭᱟ, ᱤᱧᱟᱜ ᱫᱚ ᱵᱮᱴ ᱢᱮᱱᱟᱜᱼᱟ ᱥᱮ ᱵᱚᱞ ᱢᱮᱱᱟᱜᱼᱟ? ᱦᱮᱸ? ᱞᱟᱹᱭ ᱢᱮᱥᱮ, ᱩᱱᱤ ᱠᱨᱤᱠᱮᱴ ᱠᱷᱮᱞᱟᱲᱤ ᱫᱷᱳᱱᱤ ᱞᱮᱠᱟᱧ ᱵᱮᱴᱤᱝ ᱨᱩᱣᱟᱹᱲ ᱠᱚᱣᱟ? ᱦᱮᱸ? ᱱᱟᱦᱟᱜᱟᱨ ᱡᱩᱜᱽ ᱨᱮ ᱴᱩᱯᱨᱤ ᱚᱵᱷᱟᱵ ᱥᱮ ᱵᱮᱴ ᱚᱵᱷᱟᱵ? ᱭᱟ, ᱨᱟᱱ ᱫᱚᱠᱟᱱ ᱠᱷᱚᱱ ᱯᱟᱱ ᱫᱚᱠᱟᱱ ᱫᱷᱟᱹᱵᱤᱡ ᱜᱚᱴᱟ ᱜᱮ ᱧᱟᱢᱚᱜ ᱠᱟᱱᱟ᱾ ᱚᱱᱟᱛᱮ ᱠᱟᱛᱷᱟ ᱨᱮ ᱵᱟᱠᱚ ᱢᱮᱱ ᱟᱠᱟᱫ, ᱥᱤᱛᱩᱝ ᱠᱷᱚᱱᱮᱢ ᱵᱟᱧᱪᱟᱣ ᱠᱷᱟᱱ ᱵᱚᱦᱚᱜ ᱨᱮ ᱦᱚᱨᱚᱜ ᱢᱮ ᱴᱩᱯᱤ᱾ ᱥᱤᱛᱩᱝ ᱠᱷᱚᱱᱮᱢ ᱵᱟᱧᱪᱟᱣ ᱞᱟᱹᱜᱤᱫ ᱠᱷᱟᱱ ᱵᱚᱦᱚᱜ ᱨᱮ ᱦᱚᱨᱚᱜ ᱢᱮ ᱴᱩᱯᱤ, ᱟᱨ ᱵᱮᱢᱟᱨ ᱟᱡᱟᱨ ᱠᱷᱚᱱᱮᱢ ᱵᱟᱧᱪᱟᱣ ᱞᱟᱹᱜᱤᱫ ᱛᱮ ᱠᱷᱟᱱ ᱦᱚᱨᱚᱜ ᱢᱮ ᱦᱮᱞᱢᱮᱴ ᱴᱩᱯᱨᱤ᱾ ᱥᱟᱹᱨᱤ?